ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱫᱚᱝ ᱥᱮᱨᱮᱧ, ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱮᱱᱟᱜ ᱠᱤᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱟᱸᱡᱚᱢ ᱠᱮᱫ ᱛᱟᱵᱚᱱᱟᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱯᱚᱫᱽᱫᱚᱞᱳᱪᱚᱱ ᱵᱮᱥᱨᱟᱣᱟᱜ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱛᱷᱩᱛᱤ᱾ ᱥᱟᱛᱟᱢ ᱫᱚ ᱫᱩᱥᱚᱱ ᱟᱨ ᱟᱵᱚᱣᱟᱜ ᱥᱟᱶᱟᱨ᱾ ᱛᱷᱩᱛᱤᱭᱟᱭ ᱰᱚᱠᱴᱚᱨ ᱥᱚᱯᱚᱱ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱠ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱯᱩᱱᱮ ᱨᱮ ᱟᱨᱢᱰ ᱯᱷᱳᱨᱥᱮᱥ ᱢᱮᱰᱤᱠᱮᱞ ᱠᱚᱞᱮᱡᱽ ᱫᱚ ᱯᱨᱮᱥᱤᱰᱮᱱᱴᱥ ᱠᱟᱞᱟᱨ ᱢᱟᱹᱱ ᱮᱢ ᱠᱟᱛᱮᱭ ᱥᱟᱨᱦᱟᱣ ᱠᱮᱫᱮᱭᱟ᱾ ᱯᱩᱱᱮ ᱨᱮᱭᱟᱜ ᱟᱨᱢᱰ ᱯᱷᱳᱨᱥᱮᱥ ᱢᱮᱰᱤᱠᱮᱞ ᱠᱚᱞᱮᱡᱽ ᱫᱚ 75 ᱥᱮᱨᱢᱟ ᱨᱮᱭᱟᱜ ᱜᱚᱨᱚᱵᱟᱱᱟᱜ ᱱᱟᱜᱟᱢ ᱨᱮ ᱫᱤᱥᱚᱢ ᱥᱟᱶᱛᱮ ᱵᱤᱫᱮᱥ ᱨᱮ ᱛᱤᱠᱤᱪᱷᱟ ᱯᱚᱨᱤᱥᱮᱵᱟ ᱮᱢᱚᱜ ᱨᱮ ᱧᱩᱢᱟᱱᱟᱜ ᱮ ᱠᱟᱹᱢᱤ ᱟᱠᱟᱫᱟ ᱢᱮᱱᱛᱮ ᱢᱟᱱᱚᱛᱤᱭᱟᱹ ᱫᱤᱥᱚᱢ ᱜᱚᱢᱠᱮ ᱫᱚᱭ ᱞᱟᱹᱭ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱨᱟᱥᱴᱨᱚᱯᱚᱛᱤ ᱠᱟ ᱱᱤᱥᱟᱱ ᱢᱮᱱᱮᱠ ᱯᱨᱮᱥᱤᱰᱮᱱᱴᱥ ᱠᱟᱞᱟᱨ ᱫᱚ ᱡᱟᱦᱟᱱ ᱥᱮᱱᱟ ᱤᱭᱩᱱᱤᱴ ᱞᱟᱹᱜᱤᱫ ᱛᱮ ᱡᱷᱚᱛᱚᱢ ᱠᱷᱚᱱ ᱢᱟᱨᱟᱝ ᱢᱟᱹᱱ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱟᱡᱟᱜ ᱞᱮᱠᱪᱟᱨ ᱨᱮ ᱚᱱᱟ ᱢᱮᱰᱤᱠᱮᱞ ᱠᱚᱞᱮᱡᱽ ᱨᱮᱭᱟᱜ ᱮᱛᱚᱦᱚᱵ ᱠᱷᱚᱱ ᱡᱟᱦᱟᱸᱭ ᱠᱟᱹᱢᱤᱭᱟᱹ ᱟᱨ ᱚᱯᱷᱤᱥᱟᱨ ᱠᱚ ᱧᱩᱢ ᱞᱮᱠᱟᱱᱟᱜ ᱥᱮᱵᱟ ᱠᱟᱹᱢᱤ ᱠᱚ ᱠᱚᱨᱟᱣ ᱟᱠᱟᱫᱟ, ᱩᱱᱠᱩ ᱥᱟᱱᱟᱢ ᱠᱚᱭ ᱥᱟᱨᱦᱟᱣ ᱟᱠᱟᱫ ᱠᱚᱣᱟ᱾ ᱚᱱᱟ ᱠᱚᱞᱮᱡᱽ ᱠᱷᱚᱱ ᱡᱟᱦᱟᱸᱭ ᱛᱤᱨᱞᱟᱹ ᱚᱯᱷᱤᱥᱟᱨ ᱠᱚ ᱦᱟᱹᱛᱭᱟᱹᱨᱟᱱ ᱯᱷᱟᱹᱫ ᱟᱜ ᱞᱟᱯᱷᱟᱝ ᱴᱷᱟᱶ ᱠᱚ ᱦᱟᱢᱮᱴ ᱟᱠᱟᱫᱟ, ᱩᱱᱠᱩ ᱫᱚ ᱥᱟᱱᱟᱢ ᱛᱤᱨᱞᱟᱹ ᱠᱚ ᱴᱷᱮᱱ ᱨᱳᱞ ᱢᱚᱰᱮᱞ ᱠᱚ ᱦᱩᱭ ᱟᱠᱟᱱᱟ ᱢᱮᱱᱛᱮ ᱦᱚᱸ ᱢᱟᱱᱚᱛᱤᱭᱟᱹ ᱢᱩᱨᱢᱩ ᱫᱚᱭ ᱞᱟᱹᱭ ᱛᱚᱨᱟ ᱟᱠᱟᱫᱼᱟ᱾ ᱢᱟᱱᱚᱛᱤᱭᱟᱹ ᱢᱩᱨᱢᱩ ᱫᱚ ᱜᱟᱯᱟ ᱨᱟᱥᱴᱨᱚᱥᱚᱱᱛ ᱴᱩᱠᱳᱰᱩᱡᱤ ᱢᱚᱦᱟᱨᱟᱡᱽ ᱱᱟᱜᱽᱯᱩᱨ ᱤᱭᱩᱱᱤᱵᱷᱟᱨᱥᱤᱴᱤᱭᱟᱜ 111 ᱟᱱᱟᱜ ᱥᱚᱢᱟᱵᱚᱨᱛᱷᱚᱱ ᱟᱠᱷᱲᱟ ᱨᱮᱦᱚᱸᱭ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱦᱚᱭ ᱦᱤᱸᱥᱤᱫ ᱵᱚᱱᱚᱫᱚᱞ ᱢᱩᱠᱟᱹᱵᱤᱞᱟᱹ ᱨᱮ ᱟᱨ ᱢᱟᱱᱣᱟ ᱵᱷᱟᱹᱞᱟᱹᱭ ᱨᱮ ᱥᱟᱱᱟᱢ ᱠᱚᱣᱟᱜ ᱥᱮᱱᱮᱞᱮᱫ ᱞᱤᱪᱤᱫ ᱞᱟᱹᱠᱛᱤᱭᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱛᱮᱦᱮᱧ ᱫᱩᱵᱟᱭ ᱨᱮ ᱥᱟᱯᱲᱟᱣ ᱟᱠᱟᱱ COP28 ᱨᱮ ᱥᱮᱞᱮᱫ ᱠᱟᱛᱮ ᱞᱮᱠᱪᱟᱨ ᱮᱫ ᱛᱟᱦᱮᱸᱫ᱾ ᱥᱚᱝᱡᱩᱠᱛᱚ ᱟᱨᱚᱵ ᱟᱢᱤᱨᱥᱟᱦᱤ ᱨᱤᱱᱤᱡ ᱫᱤᱥᱚᱢ ᱜᱚᱢᱠᱮ ᱢᱟᱱᱚᱛᱟᱱ ᱥᱮᱠᱷ ᱢᱚᱦᱚᱢᱢᱚᱫᱽ ᱵᱤᱱ ᱡᱟᱭᱮᱫ ᱟᱞ ᱱᱟᱦᱤᱭᱟᱱ ᱟᱨ ᱫᱮᱥ ᱢᱟᱦᱟᱞ ᱨᱤᱱᱤᱡ ᱢᱟᱦᱟᱥᱚᱪᱤᱵᱽ ᱢᱟᱱᱚᱛᱟᱱ ᱮᱱᱛᱳᱱᱤᱭᱳ ᱜᱩᱛᱮᱨᱮᱥ ᱛᱟᱹᱠᱤᱱ ᱫᱚ ᱡᱮᱜᱮᱛ ᱦᱚᱭ ᱦᱤᱸᱥᱤᱫ ᱢᱤᱫᱩᱱ ᱨᱮᱭᱟᱜ ᱟᱠᱷᱲᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱤᱱ ᱟᱛᱟᱝ ᱫᱟᱨᱟᱢ ᱟᱠᱟᱫᱮᱭᱟ᱾ ᱱᱚᱛᱮ ᱫᱩᱵᱟᱭ ᱨᱮ ᱥᱟᱯᱲᱟᱣ ᱟᱠᱟᱱ ᱡᱮᱜᱮᱛ ᱦᱚᱭ ᱦᱤᱸᱥᱤᱫ ᱞᱟᱯᱷᱟᱝ ᱢᱤᱫᱩᱱ COP28 ᱨᱮ ᱥᱚᱝᱡᱩᱠᱛᱚ ᱟᱨᱚᱵ ᱟᱢᱤᱨᱥᱟᱦᱤ ᱫᱚ ᱦᱚᱭ ᱦᱤᱸᱥᱤᱫ ᱵᱚᱱᱚᱫᱚᱞ ᱴᱮᱠᱟᱣ ᱫᱟᱨᱟᱢ ᱨᱮ 3000 ᱠᱳᱴᱤ ᱰᱚᱞᱟᱨ ᱨᱮᱭᱟᱜ ᱯᱚᱨᱤᱵᱮᱥ ᱵᱟᱱᱫᱷᱚᱵ ᱠᱟᱹᱣᱰᱤ ᱟᱹᱱ ᱮᱯᱮᱢ ᱯᱟᱱᱛᱷᱟ ᱠᱚ ᱪᱷᱟᱹᱴᱭᱟᱹᱨ ᱟᱠᱟᱫᱼᱟ᱾ ᱯᱚᱱᱚᱛ ᱵᱤᱫᱷᱟᱱ ᱥᱚᱵᱷᱟ ᱮᱞᱟᱠᱟ ᱨᱮ ᱟᱢᱵᱮᱫᱠᱚᱨᱟᱜ ᱢᱩᱴᱷᱟᱹᱱ ᱢᱮᱱᱟᱜ ᱴᱷᱮᱱ ᱵᱤᱡᱮᱯᱤ ᱫᱚ ᱛᱨᱤᱱᱚᱢᱩᱞ ᱠᱚᱝᱜᱨᱮᱥᱟᱜ ᱫᱷᱚᱨᱱᱟ ᱴᱷᱟᱶ ᱜᱚᱝᱜᱟ ᱫᱟᱜ ᱛᱮᱠᱚ ᱟᱹᱨᱩᱵ ᱥᱟᱯᱷᱟ ᱠᱮᱫ ᱠᱷᱟᱹᱛᱤᱨ ᱨᱟᱡᱽᱟᱹᱨᱤ ᱨᱟᱯᱟᱪᱟᱜ ᱥᱤᱨᱡᱟᱹᱣ ᱟᱠᱟᱱᱟ᱾ ᱛᱨᱤᱱᱚᱢᱩᱞ ᱠᱚᱝᱜᱨᱮᱥ ᱫᱚ ᱵᱤᱡᱮᱯᱤᱭᱟᱜ ᱚᱱᱟ ᱠᱟᱹᱢᱤ ᱨᱮ ᱟᱹᱰᱤ ᱠᱚᱴᱟ ᱠᱚ ᱨᱚᱲ ᱟᱠᱟᱫᱼᱟ᱾ ᱵᱤᱫᱷᱟᱱ ᱥᱚᱵᱷᱟ ᱨᱤᱱᱤᱡ ᱚᱫᱽᱫᱷᱚᱠᱠᱷᱚ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱫᱚ ᱚᱱᱟ ᱱᱤᱭᱟᱹ ᱢᱟᱨᱥᱟᱞ ᱫᱚ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱥᱟᱞᱟᱜ ᱮ ᱨᱚᱯᱚᱲ ᱢᱟ ᱢᱮᱱᱛᱮᱭ ᱦᱩᱠᱩᱢ ᱟᱠᱟᱫᱼᱟ᱾ ᱢᱚᱱᱛᱨᱤ ᱢᱟᱱᱚᱛᱤᱭᱟᱹ ᱪᱚᱱᱫᱤᱢᱟ ᱵᱷᱚᱴᱴᱟᱪᱟᱨᱡᱚ, ᱢᱟᱱᱚᱛᱤᱭᱟᱹ ᱵᱤᱨᱵᱟᱦᱟ ᱦᱟᱸᱥᱫᱟ, ᱮᱢᱮᱞᱮ ᱢᱟᱱᱚᱛᱤᱭᱟᱹ ᱥᱤᱣᱞᱤ ᱥᱟᱦᱟ ᱮᱢᱟᱱ ᱠᱚᱫᱚ ᱵᱤᱨᱳᱫᱷᱤ ᱠᱚᱣᱟᱜ ᱚᱱᱟ ᱠᱟᱹᱢᱤ ᱦᱚᱨᱟ ᱨᱮ ᱫᱷᱚᱨᱱᱟ ᱢᱚᱧᱪᱚ ᱨᱮᱠᱚ ᱥᱮᱞᱮᱫ ᱞᱮᱱ ᱛᱤᱨᱞᱟᱹ, ᱫᱚᱞᱤᱛ ᱟᱨ ᱟᱹᱫᱤᱵᱟᱹᱥᱤ ᱮᱢᱮᱞᱮ ᱠᱚᱣᱟᱜ ᱚᱯᱚᱢᱟᱱ ᱦᱩᱭ ᱟᱠᱟᱱᱟ ᱢᱮᱱᱛᱮ ᱠᱚ ᱞᱟᱹᱞᱤᱥ ᱟᱠᱟᱫᱼᱟ᱾ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱢᱟᱱᱚᱛᱟᱱ ᱚᱫᱽᱫᱷᱚᱠᱠᱷᱚᱣᱟᱜ ᱦᱩᱠᱩᱢᱮ ᱵᱤᱨᱩᱫᱷ ᱟᱠᱟᱫᱼᱟ᱾ ᱨᱮᱥᱚᱱ ᱠᱮᱞᱮᱝᱠᱟᱨᱤ ᱨᱮ ᱛᱚᱞ ᱟᱠᱟᱱ ᱵᱤᱨ ᱫᱚᱯᱛᱚᱨ ᱢᱚᱱᱛᱨᱤ ᱟᱨ ᱢᱟᱨᱮᱱ ᱡᱚᱢᱟᱜ ᱫᱚᱯᱛᱚᱨ ᱢᱚᱱᱛᱨᱤ ᱢᱟᱱᱚᱛᱟᱱ ᱡᱳᱛᱤᱯᱨᱤᱭᱚ ᱢᱚᱞᱞᱤᱠ ᱢᱮᱱᱟᱭ ᱦᱟᱥᱯᱟᱛᱟᱞ ᱨᱮᱭᱟᱜ ᱠᱮᱵᱤᱱ ᱨᱮ ᱠᱳᱨᱴ ᱟᱜ ᱦᱩᱠᱩᱢ ᱞᱮᱠᱟᱛᱮ ᱥᱤᱥᱤᱴᱤᱵᱷᱤ ᱠᱮᱢᱮᱨᱟ ᱞᱟᱜᱟᱣ ᱦᱩᱭᱩᱜ ᱠᱟᱱᱟ᱾ ᱠᱳᱞᱠᱟᱛᱟ ᱯᱩᱞᱤᱥ ᱟᱨ ᱯᱨᱮᱥᱤᱰᱮᱱᱥᱤ ᱡᱤᱦᱚᱞ ᱯᱟᱦᱴᱟ ᱠᱷᱚᱱ ᱚᱱᱟ ᱫᱚ ᱠᱟᱹᱢᱤᱜ ᱠᱟᱱᱟ᱾ ᱥᱟᱦᱮᱫ ᱨᱮᱭᱟᱜ ᱟᱱᱟᱴ ᱠᱷᱟᱹᱛᱤᱨ ᱢᱟᱱᱚᱛᱟᱱ ᱡᱳᱛᱤᱯᱨᱤᱭᱚ ᱢᱚᱞᱞᱤᱠ ᱫᱚ ᱦᱚᱞᱟᱱᱚᱜ ᱧᱤᱫᱟᱹ ᱮᱥᱮᱥᱠᱮᱮᱢ ᱢᱮᱱᱮᱠ ᱯᱤᱡᱤ ᱦᱟᱥᱯᱟᱛᱟᱞ ᱨᱮᱭᱟᱜ ᱟᱭᱥᱤᱭᱩ ᱠᱷᱚᱱ ᱠᱮᱵᱤᱱ ᱛᱮᱠᱚ ᱤᱫᱤ ᱟᱠᱟᱫᱮᱭᱟ᱾ ᱞᱟᱹᱭ ᱛᱚᱨᱟ ᱜᱟᱱᱚᱜᱼᱟ ᱡᱮ ᱚᱸᱰᱮ ᱩᱱᱤ ᱥᱟᱞᱟᱜ ᱧᱮᱯᱮᱞ ᱞᱟᱹᱜᱤᱫ ᱛᱮ ᱚᱠᱚᱭ ᱠᱚᱠᱚ ᱦᱤᱡᱩᱜ ᱥᱮᱱᱚᱜ ᱠᱟᱱᱟ, ᱚᱱᱟ ᱵᱟᱰᱟᱭ ᱞᱟᱹᱜᱤᱫ ᱛᱮᱜᱮ ᱤᱰᱤ ᱫᱚ ᱥᱤᱥᱤᱴᱤᱵᱷᱤ ᱠᱮᱢᱮᱨᱟ ᱞᱟᱜᱟᱣ ᱵᱟᱵᱚᱫ ᱛᱮ ᱠᱳᱨᱴ ᱨᱮᱠᱚ ᱟᱨᱫᱟᱥ ᱞᱮᱫ ᱛᱟᱦᱮᱸᱫ᱾ ᱠᱳᱨᱴ ᱟᱜ ᱦᱩᱠᱩᱢ ᱵᱟᱝ ᱢᱟᱱᱟᱣ ᱠᱟᱛᱮ ᱴᱮᱴ ᱨᱤᱱᱤᱡ ᱯᱟᱥ ᱟᱠᱟᱫ ᱢᱤᱫ ᱨᱟᱹᱥᱤᱭᱟᱹ ᱤᱱᱴᱟᱨᱵᱷᱤᱭᱩ ᱨᱮ ᱵᱟᱝᱠᱚ ᱥᱮᱞᱮᱫ ᱦᱚᱪᱚ ᱟᱠᱟᱣᱫᱮ ᱠᱷᱟᱹᱛᱤᱨ ᱯᱨᱟᱛᱷᱚᱢᱤᱠ ᱥᱤᱠᱠᱷᱟ ᱯᱚᱨᱥᱚᱫᱟᱜ ᱠᱟᱹᱢᱤ ᱨᱮ ᱠᱳᱞᱠᱟᱛᱟ ᱦᱟᱭᱠᱳᱨᱴ ᱫᱚ ᱮᱫᱽᱨᱮ ᱥᱚᱫᱚᱨ ᱟᱠᱟᱫᱼᱟ᱾ ᱩᱱᱤ ᱪᱟᱹᱠᱨᱤ ᱨᱟᱹᱥᱤᱭᱟᱹ ᱤᱱᱴᱟᱨᱵᱷᱤᱭᱩ ᱨᱮ ᱥᱮᱞᱮᱫ ᱫᱟᱲᱮᱭᱟᱜ ᱢᱟ, ᱚᱱᱟ ᱞᱟᱹᱜᱤᱫ ᱞᱟᱹᱠᱛᱤᱭᱟᱱᱟᱜ ᱵᱮᱵᱚᱥᱛᱷᱟ ᱦᱟᱛᱟᱣ ᱢᱟ ᱢᱮᱱᱛᱮ ᱠᱳᱞᱠᱟᱛᱟ ᱦᱟᱭᱠᱳᱨᱴ ᱨᱤᱱᱤᱡ ᱵᱤᱪᱟᱹᱨᱤᱭᱟᱹ ᱢᱟᱱᱚᱛᱟᱱ ᱚᱵᱷᱤᱡᱤᱛ ᱜᱚᱝᱜᱳᱯᱟᱫᱽᱫᱷᱟᱭ ᱫᱚ ᱠᱚᱰᱨᱟᱭ ᱦᱩᱠᱩᱢ ᱟᱠᱟᱫᱼᱟ᱾ 4 ᱴᱟᱲᱟᱝ ᱵᱷᱤᱛᱨᱤ ᱨᱮ ᱦᱩᱠᱩᱢ ᱠᱟᱹᱢᱤ ᱨᱮ ᱵᱟᱝ ᱡᱚᱣᱟᱣ ᱞᱮᱱᱠᱷᱟᱱ ᱯᱨᱟᱛᱷᱚᱢᱤᱠ ᱥᱤᱠᱠᱷᱟ ᱯᱚᱨᱥᱚᱫ ᱨᱤᱱᱤᱡ ᱯᱟᱨᱥᱮᱛ ᱢᱟᱱᱚᱛᱟᱱ ᱜᱳᱣᱛᱚᱢ ᱯᱟᱞ ᱵᱤᱨᱩᱫᱽ ᱨᱮ ᱠᱳᱨᱴ ᱟᱜ ᱵᱟᱝ ᱢᱟᱱᱟᱣ ᱨᱮᱭᱟᱜ ᱠᱷᱟᱹᱛᱤᱨ ᱛᱮ ᱩᱱᱤ ᱵᱤᱨᱩᱫᱽ ᱨᱮ ᱢᱟᱢᱞᱟ ᱨᱮᱭᱟᱜ ᱠᱟᱛᱷᱟ ᱦᱚᱸ ᱢᱟᱱᱚᱛᱟᱱ ᱵᱤᱪᱟᱹᱨᱤᱭᱟᱹ ᱫᱚᱭ ᱦᱩᱠᱩᱢ ᱛᱚᱨᱟ ᱠᱮᱫᱼᱟ᱾ ᱯᱚᱪᱷᱤᱢ ᱵᱟᱝᱞᱟ ᱯᱚᱱᱚᱛ ᱨᱮ ᱤᱨᱟᱹᱞ ᱠᱷᱮᱯ ᱨᱮᱭᱟᱜ ᱫᱩᱣᱟᱨᱮ ᱥᱚᱨᱠᱟᱨ ᱠᱟᱹᱢᱤ ᱦᱚᱨᱟ ᱫᱚ ᱫᱟᱨᱟᱭ ᱠᱟᱱ 15 ᱰᱤᱥᱮᱢᱵᱚᱨ ᱦᱤᱞᱚᱜ ᱠᱷᱚᱱ ᱮᱦᱚᱵᱚᱜᱼᱟ᱾ ᱯᱚᱱᱚᱛ ᱨᱤᱱᱤᱡ ᱢᱩᱠᱷᱤᱭᱟᱹ ᱥᱩᱛᱨᱮᱛ ᱢᱟᱱᱚᱛᱟᱱ ᱦᱚᱨᱤᱠᱨᱤᱥᱱᱚ ᱫᱤᱵᱮᱫᱤ ᱫᱚ ᱚᱱᱟ ᱱᱤᱭᱟᱹ ᱦᱚᱞᱟᱱᱚᱜ ᱜᱮ ᱡᱷᱚᱛᱚᱢ ᱡᱤᱞᱟᱹ ᱥᱟᱥᱚᱱᱤᱭᱟᱹ ᱟᱨ ᱯᱩᱞᱤᱥ ᱥᱩᱯᱟᱨ ᱠᱚ ᱥᱟᱞᱟᱜ ᱢᱤᱫ ᱫᱩᱯᱲᱩᱵ ᱨᱮ ᱥᱮᱞᱮᱫ ᱞᱮᱱᱟ᱾ ᱚᱱᱟ ᱠᱮᱢᱯ ᱨᱮ ᱯᱚᱨᱤᱡᱟᱭᱤ ᱥᱨᱚᱢᱤᱠ ᱠᱚᱣᱟᱜ ᱧᱩᱛᱩᱢ ᱥᱮᱱᱮᱞᱮᱫ ᱥᱟᱶ ᱥᱟᱶᱛᱮ ᱡᱩᱫᱟᱹ ᱡᱩᱫᱟᱹ ᱩᱛᱱᱟᱹᱣ ᱟᱱᱟᱜ ᱯᱟᱱᱛᱷᱟ ᱠᱚ ᱨᱮᱭᱟᱜ ᱟᱨᱫᱟᱥ ᱥᱟᱠᱟᱢ ᱠᱚᱫᱚ ᱫᱟᱨᱟᱭ ᱠᱟᱱ 31 ᱰᱤᱥᱮᱢᱵᱚᱨ ᱫᱷᱟᱹᱵᱤᱡ ᱡᱚᱢᱟ ᱦᱟᱛᱟᱣᱚᱜᱼᱟ᱾ ᱫᱟᱨᱟᱭ ᱠᱟᱱ ᱤᱝᱨᱮᱡᱤ ᱱᱟᱣᱟ ᱥᱮᱨᱢᱟ ᱨᱮᱭᱟᱜ 1 ᱡᱟᱱᱩᱣᱟᱨᱤ ᱠᱷᱚᱱ 15 ᱡᱟᱱᱩᱣᱟᱨᱤ ᱢᱟᱹᱦᱤᱛ ᱵᱷᱤᱛᱨᱤ ᱨᱮ ᱡᱷᱚᱛᱚᱢ ᱟᱨᱫᱟᱥ ᱥᱟᱠᱟᱢ ᱠᱚ ᱵᱤᱰᱟᱹᱣ ᱠᱟᱛᱮ ᱧᱮᱞ ᱦᱩᱭᱩᱜᱼᱟ ᱟᱨ ᱯᱚᱨᱤᱥᱮᱵᱟ ᱠᱚ ᱥᱮᱴᱮᱨ ᱠᱟᱜ ᱦᱩᱭᱩᱜᱼᱟ ᱢᱮᱱᱛᱮ ᱦᱚᱸ ᱱᱚᱵᱟᱱᱱᱚ ᱯᱟᱦᱴᱟ ᱠᱷᱚᱱ ᱞᱟᱹᱭ ᱟᱠᱟᱱᱟ᱾ 20 ᱳᱵᱷᱟᱨ ᱨᱮᱭᱟᱜ ᱴᱤ20 ᱠᱨᱤᱠᱮᱴ ᱠᱷᱮᱞᱳᱰ ᱦᱮᱯᱨᱟᱣ ᱨᱮ ᱵᱷᱟᱨᱚᱛ ᱟᱨ ᱚᱥᱴᱨᱮᱞᱤᱭᱟ ᱠᱤᱱ ᱥᱟᱢᱟᱝ ᱫᱟᱯᱨᱟᱢᱚᱜᱼᱟ᱾ ᱛᱚᱸᱜᱮ ᱦᱮᱯᱨᱟᱣ ᱨᱮᱭᱟᱜ ᱯᱩᱱᱟᱜ ᱠᱷᱮᱞᱳᱰ ᱫᱚ ᱛᱮᱦᱮᱧ ᱥᱤᱸᱜᱟᱹᱲ 7 ᱴᱟᱲᱟᱝ ᱠᱷᱚᱱ ᱮᱦᱚᱵᱚᱜᱼᱟ᱾ ᱢᱚᱬᱮ ᱜᱚᱴᱟᱝ ᱠᱷᱮᱞᱳᱰ ᱢᱩᱫᱽᱨᱮ ᱵᱷᱟᱨᱚᱛ ᱫᱚ 2-1 ᱚᱨᱡᱚ ᱨᱮᱠᱚ ᱢᱟᱲᱟᱝ ᱟᱠᱟᱱᱟ᱾ ᱛᱮᱦᱮᱧᱟᱜ ᱠᱷᱮᱞᱳᱰ ᱠᱚ ᱡᱤᱛᱠᱟᱹᱨ ᱞᱮᱱᱠᱷᱟᱱ ᱜᱮ ᱵᱷᱟᱨᱚᱛ ᱫᱚ ᱥᱤᱨᱤᱡᱽ ᱠᱚ ᱦᱟᱢᱮᱴᱟ᱾ ᱵᱷᱟᱨᱚᱛ ᱯᱟᱦᱴᱟ ᱨᱮ ᱥᱨᱮᱭᱚᱥ ᱟᱭᱟᱨ ᱟᱨ ᱫᱤᱯᱚᱠ ᱪᱟᱦᱟᱨ ᱫᱚᱞ ᱨᱮᱠᱤᱱ ᱥᱮᱞᱮᱫ ᱟᱠᱟᱱᱟ᱾ ᱟᱨ ᱚᱥᱴᱨᱮᱞᱤᱭᱟ ᱨᱤᱱ ᱜᱞᱮᱱ ᱢᱮᱠᱥᱣᱮᱞ, ᱥᱴᱤᱵᱷ ᱥᱢᱤᱛᱷ ᱟᱨ ᱮᱰᱟᱢ ᱡᱟᱢᱯᱟ ᱛᱟᱠᱚ ᱫᱚ ᱟᱠᱚᱣᱟᱜ ᱫᱤᱥᱚᱢ ᱛᱮᱠᱚ ᱨᱩᱣᱟᱹᱲ ᱟᱠᱟᱱ ᱠᱷᱟᱹᱛᱤᱨ ᱫᱚᱞ ᱨᱮ ᱵᱟᱹᱱᱩᱜ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ, ᱥᱮᱨᱮᱧ ᱮᱫᱟᱭ ᱥᱩᱱᱤᱞ ᱠᱩᱢᱟᱨ ᱥᱚᱨᱮᱱ᱾ ᱛᱩᱢᱫᱟᱜ ᱴᱟᱢᱟᱠ ᱜᱩᱦᱩᱲᱩ ᱜᱩ ᱵᱟᱝ ᱥᱟᱰᱮᱭᱟ, ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ, ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱱᱟᱥᱮᱱᱟ ᱛᱩᱢᱫᱟᱜ ᱴᱟᱢᱟᱠ ᱜᱩᱦᱩᱲᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱱᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱥᱩᱱᱤᱞ ᱠᱩᱢᱟᱨ ᱥᱚᱨᱮᱱ᱾ ᱱᱤᱛᱚᱜ ᱫᱚᱯᱮ ᱟᱸᱡᱚᱢᱟ ᱮᱰᱥ ᱟᱡᱟᱨ ᱵᱟᱵᱚᱫ ᱛᱮ ᱰᱟᱠᱛᱟᱨ ᱥᱨᱚᱵᱚᱱ ᱪᱚᱱᱫᱨᱚ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱮᱰᱥ ᱟᱡᱟᱨ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱥᱨᱚᱵᱚᱱ ᱪᱚᱱᱫᱨᱚ ᱢᱩᱨᱢᱩ᱾ ᱰᱟᱠᱛᱟᱨ ᱢᱩᱨᱢᱩ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱡᱟᱦᱟᱸ ᱠᱟᱛᱷᱟ ᱞᱟᱹᱭ ᱦᱩᱭᱱᱟ, ᱛᱮᱦᱮᱧᱟᱜ ᱜᱟᱞᱢᱟᱨᱟᱣ ᱨᱮᱱᱟᱜ ᱵᱤᱥᱚᱭ ᱫᱚ ᱠᱟᱱᱟ ᱮᱰᱥ ᱟᱡᱟᱨ᱾ ᱱᱚᱜᱼᱚᱭ ᱡᱮ ᱮᱰᱥ ᱧᱩᱛᱩᱢᱟᱱ ᱟᱡᱟᱨ ᱟᱵᱚ ᱵᱚᱱ ᱞᱟᱹᱭᱟ, ᱱᱚᱣᱟ ᱫᱚ ᱛᱤᱱᱟᱹᱜ ᱵᱚᱛᱚᱨᱟᱱᱟᱜ ᱟᱡᱟᱨ ᱠᱟᱱᱟ? ᱮᱰᱥ ᱟᱡᱟᱨ ᱫᱚ ᱱᱤᱛᱚᱜ ᱫᱚ ᱟᱹᱰᱤ ᱜᱟᱱ ᱜᱮ ᱵᱚᱛᱚᱨᱟᱱᱟ, ᱱᱩᱱᱟᱹᱜ ᱜᱮ ᱵᱚᱛᱚᱨᱟᱱᱟ, ᱡᱩᱫᱤ ᱱᱤᱛᱚᱜ ᱵᱟᱵᱚ ᱢᱮᱫ ᱞᱩᱛᱩᱨᱟᱜᱼᱟ, ᱥᱮᱫᱟᱭ ᱡᱮᱢᱚᱱ ᱠᱚᱞᱮᱨᱟ, ᱦᱟᱢ, ᱵᱚᱥᱚᱱᱛᱚ, ᱚᱱᱟ ᱠᱚᱛᱮ ᱟᱛᱳ ᱦᱚᱸ ᱡᱮᱢᱚᱱ ᱢᱟᱞᱚᱴ ᱞᱮᱱᱟ, ᱱᱤᱛ ᱦᱚᱸ ᱡᱩᱫᱤ ᱮᱰᱥ ᱟᱡᱟᱨ ᱵᱟᱵᱚ ᱢᱮᱫ ᱞᱩᱛᱩᱨᱟᱜᱼᱟ ᱥᱮ ᱚᱱᱟ ᱨᱮᱱᱟᱜ ᱚᱱᱠᱟ ᱵᱟᱵᱚ ᱥᱟᱯᱲᱟᱜᱼᱟ ᱡᱟᱛᱮ ᱟᱞᱚ ᱦᱩᱭᱩᱜ ᱢᱟ, ᱛᱟᱦᱞᱮ ᱠᱤᱱᱛᱩ ᱟᱛᱳ ᱥᱩᱫᱽᱫᱷᱟᱹ ᱥᱮᱫᱟᱭ ᱞᱮᱠᱟᱜᱮ ᱢᱟᱞᱚᱴ ᱫᱟᱲᱮᱭᱟᱜᱼᱟ᱾ ᱛᱟᱦᱚᱞᱮ ᱛᱚ ᱮᱰᱥ ᱵᱟᱵᱚᱫ ᱛᱮ ᱥᱚᱪᱮᱛᱚᱱᱚᱛᱟ ᱨᱮᱱᱟᱜ ᱢᱤᱫᱴᱟᱝ ᱞᱟᱹᱠᱛᱤ ᱢᱮᱱᱟᱜᱼᱟ᱾ ᱦᱳᱭ, ᱟᱵᱚ ᱵᱚᱱ ᱧᱮᱞ ᱜᱮᱭᱟᱵᱚᱱ, ᱱᱮᱛᱟᱨ ᱡᱟᱣ ᱥᱤᱸᱜᱮ ᱢᱟᱦᱟ ᱜᱮ ᱨᱳᱵᱵᱟᱨ ᱫᱚ ᱚᱱᱮ ᱯᱳᱞᱤᱭᱳ ᱨᱚᱵᱤᱵᱟᱨ ᱢᱮᱱᱛᱮ ᱵᱚᱱ ᱪᱷᱟᱹᱴᱭᱟᱹᱨ ᱟᱠᱟᱫᱟ, ᱥᱚᱨᱠᱟᱨ ᱯᱟᱦᱴᱟ ᱠᱷᱚᱱ ᱠᱚ ᱪᱷᱟᱹᱴᱭᱟᱹᱨ ᱟᱠᱟᱫᱟ᱾ ᱚᱱᱟ ᱯᱳᱞᱤᱭᱳ ᱨᱮᱱᱟᱜ ᱟᱹᱛᱷᱟᱹᱢ ᱱᱚᱝᱠᱟ ᱠᱮᱢᱯᱮᱱ ᱪᱟᱞᱟᱜ ᱠᱟᱱᱟ ᱯᱳᱞᱤᱭᱳ ᱟᱡᱟᱨ ᱵᱟᱵᱚᱫ ᱛᱮ᱾ ᱦᱚᱸᱜᱼᱚ ᱱᱚᱝᱠᱟ ᱠᱤ ᱮᱰᱥ ᱟᱡᱟᱨ ᱵᱟᱵᱚᱫ ᱛᱮᱦᱚᱸ ᱦᱩᱭ ᱞᱟᱹᱠ ᱠᱟᱱᱟ? ᱮᱠᱫᱚᱢ ᱜᱮ ᱫᱚᱨᱠᱟᱨ ᱠᱟᱱᱟ᱾ ᱯᱳᱞᱤᱭᱳ ᱛᱤᱱᱟᱹᱜ ᱵᱟᱝ ᱫᱚᱨᱠᱟᱨ, ᱚᱱᱟ ᱠᱷᱚᱱᱟᱜ ᱫᱚ ᱯᱳᱞᱤᱭᱳ ᱛᱮᱫᱚ ᱦᱚᱭᱛᱳ ᱩᱱᱟᱹᱜ ᱵᱟᱵᱚ, ᱥᱟᱶᱛᱟ ᱨᱮ ᱥᱚᱢᱚᱥᱥᱟ ᱵᱟᱝ ᱦᱩᱭᱩᱜ ᱠᱟᱱᱟ, ᱠᱤᱱᱛᱩ ᱢᱤᱫ ᱫᱤᱱ ᱦᱤᱡᱩᱜᱼᱟ ᱮᱢᱚᱱ ᱡᱮ ᱮᱰᱥ ᱫᱚ ᱚᱠᱚᱭ ᱦᱚᱸ ᱵᱟᱭ ᱵᱟᱹᱜᱤᱭᱟᱠᱚ᱾ ᱠᱟᱨᱚᱱ ᱯᱳᱞᱤᱭᱳ ᱫᱚ ᱠᱟᱹᱴᱤᱡ ᱜᱤᱫᱽᱨᱟᱹ ᱜᱮ ᱠᱮᱵᱚᱞ ᱢᱟᱛᱨᱚ ᱠᱚ ᱟᱡᱟᱨ ᱨᱮᱠᱚ ᱧᱩᱨᱩᱜᱼᱟ, ᱠᱤᱱᱛᱩ ᱮᱰᱥ ᱫᱚ ᱠᱟᱹᱴᱤᱡ ᱜᱤᱫᱽᱨᱟᱹ ᱟᱨ ᱟᱭᱳᱣᱟᱜ ᱠᱩᱠᱷᱤ ᱨᱮ ᱡᱟᱦᱟᱸᱭ ᱦᱮᱱᱟᱭ ᱩᱱᱤ ᱦᱚᱸ, ᱦᱟᱲᱟᱢ ᱫᱩᱲᱩᱢ ᱠᱚᱲᱟ ᱠᱩᱲᱤ ᱚᱠᱚᱭ ᱦᱚᱸ ᱵᱟᱭ ᱵᱟᱫ ᱟᱠᱚᱣᱟ᱾ ᱚᱱᱟᱛᱮ ᱮᱰᱥ ᱫᱚ ᱠᱷᱟᱹᱞᱤ, ᱢᱟᱱᱮ, ᱠᱷᱟᱹᱞᱤ ᱠᱟᱹᱴᱤᱡ ᱜᱤᱫᱽᱨᱟᱹ ᱫᱚ ᱵᱟᱝ, ᱯᱳᱞᱤᱭᱳ ᱞᱮᱠᱟ ᱫᱚ ᱵᱟᱝ, ᱚᱱᱟ ᱠᱷᱚᱱ ᱯᱳᱞᱤᱭᱳ ᱱᱤᱛᱚᱜ ᱡᱮ ᱫᱷᱚᱨᱚᱱᱮᱨ ᱠᱮᱢᱯᱮᱱᱤᱝ ᱪᱟᱞᱟᱜ ᱠᱟᱱᱟ, ᱚᱱᱟ ᱠᱷᱚᱱᱟᱜ ᱟᱹᱰᱤ ᱡᱟᱹᱥᱛᱤ ᱞᱟᱹᱠᱛᱤ ᱠᱟᱱᱟ᱾ ᱟᱹᱰᱤ ᱡᱟᱹᱥᱛᱤ, ᱟᱹᱰᱤ ᱜᱚᱱᱚᱝ ᱟᱱᱟᱜ ᱠᱟᱛᱷᱟᱢ ᱞᱟᱹᱭ ᱠᱮᱫ ᱛᱟᱵᱚᱱᱟ ᱰᱟᱠᱛᱟᱨ ᱢᱩᱨᱢᱩ᱾ ᱱᱚᱣᱟ ᱫᱚ ᱱᱚᱜᱼᱚᱭ ᱡᱮ ᱮᱰᱥ ᱟᱡᱟᱨ ᱦᱩᱭᱩᱜ ᱠᱟᱱᱟ, ᱱᱚᱣᱟ ᱨᱮᱱᱟᱜ ᱠᱟᱨᱚᱱ ᱫᱚ ᱪᱮᱫ, ᱚᱡᱮ ᱫᱚ ᱪᱮᱫ? ᱠᱟᱨᱚᱱ ᱫᱚ ᱢᱤᱫᱴᱟᱝ ᱜᱮ ᱦᱟᱸᱜ, ᱚᱱᱟ ᱫᱚ HIV ᱢᱮᱱᱛᱮ ᱢᱤᱫᱴᱟᱝ ᱵᱷᱟᱭᱨᱟᱥ, ᱚᱱᱟ ᱵᱷᱟᱭᱨᱟᱥ ᱠᱷᱟᱹᱛᱤᱨ ᱛᱮᱜᱮ ᱨᱳᱜᱽ ᱟᱡᱟᱨ ᱫᱚ ᱦᱩᱭᱩᱜ ᱠᱟᱱᱟ᱾ ᱟᱪᱪᱷᱟ, ᱱᱚᱣᱟ ᱫᱚ ᱢᱟᱹᱱᱢᱤ ᱠᱷᱚᱱᱟᱜ ᱫᱚ ᱵᱟᱝ ᱦᱩᱭᱩᱜ ᱠᱟᱱᱟ, ᱯᱨᱚᱛᱷᱚᱢ ᱫᱚ ᱡᱤᱭᱟᱹᱞᱤ ᱠᱷᱚᱱᱟᱜ ᱜᱮ ᱢᱟᱹᱱᱢᱤ ᱴᱷᱮᱱ ᱛᱮ ᱩᱪᱟᱹᱲ ᱦᱮᱡ ᱟᱠᱟᱱᱟ᱾ ᱟᱪᱪᱷᱟ, ᱱᱚᱜᱼᱚᱭ ᱡᱮ ᱵᱤᱨ ᱡᱤᱭᱟᱹᱞᱤ ᱴᱷᱮᱱ ᱠᱷᱚᱱ ᱢᱟᱹᱱᱢᱤ ᱴᱷᱮᱱ ᱩᱪᱟᱹᱲ ᱦᱮᱡ ᱟᱠᱟᱱᱟ, ᱚᱠᱟ ᱞᱮᱠᱟᱱ ᱯᱟᱱᱛᱷᱟ ᱛᱮ ᱱᱚᱣᱟ ᱫᱚ ᱩᱪᱟᱹᱲ ᱟᱠᱟᱱᱟ? ᱟᱫᱚ ᱚᱱᱟ ᱫᱚ ᱵᱩᱴᱟᱹ ᱥᱟᱺᱦᱤᱡ ᱫᱚ ᱵᱟᱰᱟᱭ ᱵᱟᱹᱱᱩᱜ, ᱛᱚᱵᱮ ᱟᱭ ᱩᱢᱟᱹᱱᱚᱜ ᱠᱟᱱᱟ ᱡᱮ ᱵᱟᱨ ᱨᱚᱠᱚᱢ ᱛᱮ ᱦᱩᱭ ᱫᱟᱲᱮᱭᱟᱜᱼᱟ᱾ ᱡᱮ ᱢᱤᱫᱴᱟᱝ ᱫᱚ ᱦᱚᱭᱛᱳ ᱩᱱᱠᱩ ᱦᱚᱲ ᱥᱟᱝ ᱩᱱᱠᱩ ᱡᱤᱭᱟᱹᱞᱤᱭᱟᱜ ᱠᱳᱱᱳ ᱢᱮᱞᱟᱢᱮᱥᱟ ᱦᱩᱭ ᱫᱟᱲᱮᱭᱟᱜᱼᱟ᱾ ᱦᱚᱸᱜᱼᱚ ᱱᱚᱣᱟ ᱛᱟᱞᱟᱛᱮ ᱦᱮᱡ ᱚᱱᱟ ᱛᱟᱞᱟᱛᱮ ᱚᱱᱟ ᱦᱟᱹᱬᱩ ᱠᱷᱚᱱᱟᱜ ᱡᱤᱵᱟᱱᱩ ᱫᱚ ᱦᱚᱲᱟᱜ ᱢᱟᱭᱟᱢ ᱨᱮ ᱩᱪᱟᱹᱲ ᱦᱮᱡ ᱠᱟᱛᱮ ᱱᱚᱣᱟ ᱮᱰᱥ ᱫᱚ ᱯᱟᱹᱭᱞᱟᱹ, ᱫᱷᱟᱹᱨᱛᱤ ᱨᱮᱱᱟᱜ ᱯᱟᱹᱭᱞᱟᱹ ᱮᱦᱚᱵ ᱞᱮᱱᱟ ᱟᱵᱚ ᱟᱹᱫᱤᱵᱟᱹᱥᱤ ᱠᱚ ᱢᱩᱫᱽ ᱨᱮᱜᱮ᱾ ᱤᱱᱟᱹᱜᱮ ᱠᱟᱱᱟ ᱵᱤᱥᱮᱥ ᱠᱟᱛᱷᱟ᱾ ᱰᱟᱠᱛᱟᱨ ᱢᱩᱨᱢᱩ, ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ, ᱢᱮᱞᱟᱢᱮᱥᱟ ᱛᱟᱞᱟᱛᱮ ᱮᱰᱥ ᱟᱡᱟᱨ ᱡᱤᱭᱟᱹᱞᱤ ᱴᱷᱮᱱ ᱠᱷᱚᱱ ᱢᱟᱹᱱᱢᱤ ᱨᱮ ᱦᱮᱡ ᱟᱠᱟᱱᱟ, ᱩᱪᱟᱹᱲ ᱟᱠᱟᱱᱟ᱾ ᱛᱟᱦᱚᱞᱮ ᱢᱤᱫᱴᱟᱝ ᱠᱟᱨᱚᱱ ᱫᱚ ᱠᱤ ᱱᱚᱣᱟ ᱵᱚᱱ ᱞᱟᱹᱭ ᱫᱟᱲᱮᱭᱟᱜᱼᱟ, ᱱᱚᱜᱼᱚᱭ ᱡᱮ ᱢᱮᱞᱟᱢᱮᱥᱟ, ᱱᱚᱣᱟ ᱢᱤᱫᱴᱟᱝ ᱠᱟᱨᱚᱱ ᱠᱟᱱᱟ ᱮᱰᱥ ᱟᱡᱟᱨ ᱦᱩᱭ ᱨᱮᱱᱟᱜ? ᱦᱮᱸ᱾ ᱢᱟᱱᱮ ᱵᱤᱥᱮᱥ ᱠᱟᱨᱛᱮ ᱟᱨᱚ ᱵᱩᱴᱟᱹ ᱥᱟᱺᱦᱤᱡ ᱞᱟᱹᱭ ᱞᱮᱠᱷᱟᱱ, ᱠᱚᱲᱟ ᱦᱚᱯᱚᱱ ᱠᱩᱲᱤ ᱦᱚᱯᱚᱱ ᱛᱟᱞᱟᱨᱮ ᱡᱟᱦᱟᱸ ᱢᱮᱞᱟᱢᱮᱥᱟ, ᱚᱱᱟ ᱢᱮᱞᱟᱢᱮᱥᱟ ᱛᱟᱞᱟᱛᱮ ᱮᱰᱥ ᱟᱡᱟᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲ ᱫᱟᱲᱮᱭᱟᱜᱼᱟ᱾ ᱦᱮᱸ, ᱱᱚᱣᱟ ᱫᱚ ᱥᱟᱫᱷᱟᱨᱚᱱ ᱫᱷᱟᱨᱚᱱᱟ, ᱠᱤᱱᱛᱩ ᱫᱷᱟᱨᱚᱱᱟ᱾ ᱦᱮᱸ, ᱠᱤᱱᱛᱩ ᱧᱮᱞ ᱟᱠᱟᱱᱟ ᱡᱮ ᱠᱚᱲᱟ ᱦᱚᱯᱚᱱ ᱴᱷᱮᱱ ᱠᱷᱚᱱᱟᱜ ᱠᱩᱲᱤ ᱦᱚᱯᱚᱱ ᱴᱷᱮᱱ ᱵᱟ ᱠᱩᱲᱤ ᱦᱚᱯᱚᱱ ᱴᱷᱮᱱ ᱠᱷᱚᱱᱟᱜ ᱠᱚᱲᱟ ᱦᱚᱯᱚᱱ ᱜᱮ ᱚᱱᱟ ᱟᱡᱟᱨ ᱦᱤᱡᱩᱜᱼᱟ, ᱛᱟ ᱫᱚ ᱵᱟᱝ᱾ ᱠᱩᱲᱤ ᱦᱚᱯᱚᱱ ᱥᱟᱝ ᱜᱮ ᱢᱮᱞᱟ ᱢᱮᱥᱟᱭ, ᱛᱟ ᱫᱚ ᱵᱟᱝ, ᱠᱚᱲᱟ ᱦᱚᱯᱚᱱ ᱠᱚᱲᱟ ᱦᱚᱯᱚᱱ ᱥᱟᱝ ᱦᱚᱸᱭ ᱢᱮᱞᱟ ᱢᱮᱥᱟᱭ ᱜᱮᱭᱟ᱾ ᱚᱱᱟ ᱫᱚ ᱤᱝᱨᱮᱡᱤ ᱛᱮᱠᱚ ᱦᱳᱢᱳᱥᱮᱠᱥᱩᱣᱟᱞ ᱠᱚ ᱞᱟᱹᱭᱟ᱾ ᱟᱨ ᱢᱮᱞᱟ ᱢᱮᱥᱟ ᱵᱮᱜᱚᱨ ᱟᱨ ᱚᱠᱟ ᱞᱮᱠᱟᱱ ᱠᱟᱹᱢᱤ ᱦᱚᱨᱟ ᱛᱟᱞᱟᱛᱮ ᱢᱤᱫᱴᱟᱝ ᱦᱚᱲ ᱴᱷᱮᱱ ᱠᱷᱚᱱ ᱟᱨ ᱢᱤᱫᱴᱟᱝ ᱦᱚᱲ ᱨᱮ ᱱᱚᱣᱟ HIV virus ᱩᱪᱟᱹᱲ ᱫᱟᱲᱮᱭᱟᱜᱼᱟ? ᱦᱮᱸ, ᱢᱮᱞᱟ ᱢᱮᱥᱟ ᱵᱮᱜᱚᱨ ᱡᱟᱦᱟᱸ ᱥᱮᱫ ᱛᱮᱜᱮ ᱦᱩᱭ ᱦᱚᱪᱚ, ᱚᱱᱟ ᱫᱚ ᱢᱟᱭᱟᱢ ᱵᱷᱤᱛᱨᱤ ᱛᱮᱜᱮ ᱪᱟᱞᱟᱜᱼᱟ, ᱢᱟᱭᱟᱢ ᱠᱷᱚᱱᱟᱜ ᱟᱨ ᱢᱤᱫᱴᱟᱝ ᱢᱟᱭᱟᱢ᱾ ᱟᱫᱚ ᱚᱱᱟ ᱫᱚ ᱢᱟᱭᱟᱢ ᱡᱮᱦᱮᱛᱩ ᱞᱟᱹᱭ ᱦᱩᱭᱩᱜ ᱠᱟᱱᱟ ᱢᱟᱭᱟᱢ, ᱚᱱᱟᱛᱮ ᱟᱹᱰᱤ ᱨᱳᱜᱽ ᱟᱡᱟᱨ ᱦᱩᱭ ᱞᱮᱱᱠᱷᱟᱱ ᱦᱟᱥᱯᱟᱛᱟᱞ ᱨᱮ ᱠᱤᱝᱵᱟ ᱱᱟᱨᱥᱤᱝ ᱦᱳᱢ ᱨᱮ ᱚᱱᱟ ᱨᱩᱜᱤᱭᱟᱜ ᱢᱟᱭᱟᱢ ᱮᱢ ᱨᱮᱱᱟᱜ ᱫᱚᱨᱠᱟᱨ ᱦᱩᱭ ᱫᱟᱲᱮᱭᱟᱜᱼᱟ᱾ ᱟᱥᱚᱠᱟᱭᱛᱮ ᱵᱤᱥᱮᱥ ᱠᱟᱛᱮ ᱫᱚ ᱦᱩᱭᱩᱜ ᱠᱟᱱᱟ, ᱜᱤᱫᱽᱨᱟᱹ ᱠᱚᱫᱚ ᱦᱩᱭᱩᱜ ᱠᱟᱱᱟ ᱛᱷᱮᱞᱟᱥᱤᱢᱤᱭᱟ, ᱦᱤᱢᱳᱯᱷᱤᱞᱤᱭᱟ ᱵᱟ ᱮᱯᱞᱟᱥᱴᱤᱠ ᱮᱱᱤᱢᱤᱭᱟ, ᱢᱟᱱᱮ ᱵᱞᱟᱰ ᱠᱮᱱᱥᱟᱨ, ᱚᱱᱟ ᱠᱚ ᱨᱳᱜᱽ ᱦᱩᱭ ᱞᱮᱱᱠᱷᱟᱱ ᱵᱟ ᱥᱮᱬᱟ ᱥᱮᱬᱟ ᱡᱩᱫᱤ ᱚᱯᱟᱨᱮᱥᱚᱱ ᱦᱩᱭᱩᱜᱼᱟ, ᱜᱚᱞ ᱵᱞᱟᱰᱟᱨ, ᱦᱤᱥᱴᱮᱠᱴᱚᱢᱤ ᱵᱟ ᱚᱱᱠᱟᱱ ᱫᱷᱚᱨᱚᱱᱮᱨ ᱥᱮᱬᱟ ᱡᱩᱫᱤ ᱟᱡᱟᱨ ᱨᱮ ᱵᱟ ᱦᱟᱨᱴ ᱚᱯᱟᱨᱮᱥᱚᱱ, ᱚᱱᱟ ᱠᱚᱨᱮ ᱫᱚ ᱢᱟᱭᱟᱢ ᱞᱟᱹᱠᱛᱤᱜ ᱠᱟᱱ ᱜᱮᱭᱟ᱾ ᱚᱱᱠᱟᱱ ᱢᱟᱭᱟᱢ ᱞᱟᱹᱠᱛᱤ ᱞᱮᱱᱠᱷᱟᱱ ᱜᱮ ᱚᱱᱟ ᱫᱚ ᱢᱟᱭᱟᱢ ᱮᱢ ᱦᱩᱭᱩᱜᱼᱟ᱾ ᱟᱫᱚ ᱧᱮᱞ ᱟᱠᱟᱱᱟ ᱵᱮᱥᱤᱨ ᱵᱷᱟᱜᱽ ᱠᱷᱮᱛᱨᱮ ᱡᱮ ᱚᱱᱟ ᱢᱟᱭᱟᱢ ᱡᱚᱠᱷᱚᱱ ᱮᱢ ᱮᱱᱟ, ᱢᱟᱭᱟᱢ ᱨᱮ ᱚᱠᱚᱭᱟᱜ ᱢᱟᱭᱟᱢ ᱵᱚ ᱮᱢᱟᱭᱮᱫᱟ, ᱩᱱᱤᱭᱟᱜ ᱚᱱᱟ ᱢᱟᱭᱟᱢ ᱨᱮ HIV virus ᱦᱮᱱᱟᱜᱼᱟ ᱥᱮ ᱵᱟᱹᱱᱩᱜᱼᱟ, ᱟᱹᱰᱤ ᱥᱚᱢᱚᱭ ᱚᱱᱟ ᱫᱚ ᱵᱟᱝ ᱯᱚᱨᱤᱠᱠᱷᱟ ᱠᱟᱛᱮ ᱜᱮ ᱮᱢ ᱜᱚᱫᱚᱜ ᱜᱮᱭᱟ᱾ ᱟᱫᱚ ᱮᱢ ᱞᱮᱱᱠᱷᱟᱱ ᱫᱚ ᱟᱫᱚ ᱩᱱᱤ ᱛᱷᱮᱞᱟᱥᱤᱢᱤᱭᱟ ᱯᱮᱥᱮᱱᱴ ᱵᱟ ᱦᱤᱢᱳᱯᱷᱤᱞᱤᱭᱟ ᱵᱟ ᱩᱱᱠᱩ ᱚᱯᱟᱨᱮᱥᱚᱱ ᱯᱮᱥᱮᱱᱴ ᱵᱟ ᱥᱤᱡᱟᱨ ᱯᱮᱥᱮᱱᱴ ᱡᱟᱦᱟᱸ ᱜᱮ ᱟᱨ ᱪᱮᱫ, ᱚᱱᱟ ᱞᱮᱠᱟᱛᱮ ᱚᱱᱟ ᱨᱩᱜᱤ ᱢᱟᱭᱟᱢ ᱮᱢ ᱵᱷᱤᱛᱨᱤ ᱛᱮᱦᱚᱸ ᱚᱱᱟ ᱫᱚ ᱩᱪᱟᱹᱲ ᱫᱟᱲᱮᱭᱟᱜ ᱜᱮᱭᱟ᱾ ᱦᱚᱸ, ᱱᱚᱝᱠᱟ ᱯᱟᱱᱛᱷᱟ ᱛᱮᱦᱚᱸ ᱩᱪᱟᱹᱲ ᱫᱟᱲᱮᱭᱟᱜᱼᱟ, ᱢᱤᱫ ᱦᱚᱲ ᱴᱷᱮᱱ ᱠᱷᱚᱱ ᱟᱨ ᱢᱤᱫ ᱦᱚᱲᱟᱜ ᱦᱚᱲᱢᱚ ᱨᱮ HIV virus ᱪᱟᱞᱟᱣ ᱫᱟᱲᱮᱭᱟᱜᱼᱟ᱾ ᱱᱚᱣᱟ ᱵᱮᱜᱚᱨ ᱟᱨᱦᱚᱸ ᱟᱵᱚ ᱵᱚᱱ ᱞᱟᱹᱭ ᱜᱮᱭᱟ ᱠᱚ, ᱫᱟᱹᱲᱤᱭᱟᱹ ᱡᱟᱦᱟᱸᱭ ᱠᱚ ᱦᱚᱭᱚᱜᱼᱟ ᱥᱮᱞᱩᱱ ᱠᱚᱨᱮ, ᱥᱮ ᱟᱵᱚ ᱠᱩᱲᱤ ᱦᱚᱯᱚᱱ ᱫᱚᱠᱚ ᱠᱷᱚᱫᱟᱜ ᱟᱠᱚ᱾ ᱦᱮᱸ, ᱚᱱᱟ ᱫᱚ ᱟᱨ ᱢᱤᱫᱴᱟᱝ ᱤᱭᱟᱹ ᱠᱟᱱᱟ ᱡᱮ, ᱟᱫᱚ ᱚᱱᱟ ᱫᱚ ᱧᱮᱞ ᱠᱟᱱᱟ ᱡᱮ ᱥᱮᱞᱩᱱ ᱨᱮ ᱢᱤᱫᱴᱟᱝ ᱚᱠᱟ ᱵᱞᱮᱰ ᱛᱮ ᱠᱤ ᱦᱚᱞᱟᱜ ᱛᱮᱵᱚ ᱦᱚᱭᱚᱜ ᱠᱟᱱᱟ ᱥᱮ ᱪᱮᱫ, ᱚᱱᱟ ᱫᱚ ᱢᱤᱫᱴᱟᱝ ᱦᱚᱲᱟᱜ ᱦᱚᱭᱚ ᱯᱚᱨ ᱡᱩᱫᱤ ᱚᱱᱟ ᱵᱞᱮᱰ ᱜᱮ ᱵᱟᱝ ᱯᱟᱞᱴᱟᱣ ᱠᱟᱛᱮ, ᱵᱟᱝ ᱥᱴᱮᱨᱤᱞᱟᱭᱤᱡᱽ ᱠᱟᱛᱮ ᱡᱩᱫᱤ ᱚᱱᱟ ᱫᱟᱹᱲᱤ ᱛᱮᱜᱮ ᱟᱨ ᱢᱤᱫ ᱦᱚᱲ ᱵᱚ ᱤᱭᱟᱹᱭᱟ, ᱛᱟᱦᱚᱞᱮ ᱚᱠᱚᱭᱟᱜ ᱢᱟᱲᱟᱝ ᱛᱮ ᱦᱚᱭᱚ ᱦᱩᱭᱱᱟ ᱩᱱᱤᱭᱟᱜ ᱢᱟᱭᱟᱢ ᱚᱠᱚᱭ ᱫᱚᱥᱟᱨ ᱫᱷᱟᱣ ᱦᱚᱭᱚ ᱦᱩᱭᱩᱜ ᱠᱟᱱᱟ ᱩᱱᱤᱭᱟᱜ ᱢᱟᱭᱟᱢ ᱨᱮ ᱢᱮᱥᱟ ᱫᱟᱲᱮᱭᱟᱜᱼᱟ᱾ ᱠᱷᱟᱹᱞᱤ ᱰᱟᱠᱛᱟᱨ ᱵᱟᱹᱵᱩ, ᱠᱷᱟᱹᱞᱤ ᱦᱚᱭᱚ ᱞᱮᱱᱠᱷᱟᱱ ᱜᱮ ᱡᱮ ᱮᱰᱥ ᱟᱡᱟᱨ ᱩᱪᱟᱹᱲᱚᱜᱼᱟ ᱚᱱᱠᱟ ᱦᱚᱸᱛᱚ ᱵᱟᱝ᱾ ᱢᱟᱱᱮ ᱩᱱᱤ ᱡᱩᱫᱤ ᱦᱚᱭᱚ ᱦᱚᱭᱚ ᱛᱮ ᱡᱩᱫᱤ ᱡᱟᱦᱟᱸᱨᱮ ᱜᱮᱫᱚᱜᱼᱟᱭ, ᱢᱟᱭᱟᱢ ᱡᱩᱫᱤ ᱩᱰᱩᱠᱚᱜ ᱛᱟᱭᱟ᱾ ᱢᱟᱭᱟᱢ ᱡᱩᱫᱤ ᱩᱰᱩᱠᱚᱜᱼᱟ, ᱚᱱᱟ ᱵᱞᱮᱰ ᱵᱟ ᱦᱚᱞᱟᱫ ᱨᱮ ᱡᱩᱫᱤ ᱢᱮᱥᱟᱜᱼᱟ ᱮᱵᱚᱝ ᱫᱚᱥᱟᱨ ᱦᱚᱲ ᱚᱠᱚᱭ ᱦᱚᱞᱟᱫ ᱦᱩᱭᱩᱜ ᱠᱟᱱᱟ ᱩᱱᱤᱭᱟᱜ ᱡᱩᱫᱤ ᱚᱱᱠᱟ ᱟᱨᱮ ᱜᱮᱫ ᱨᱩᱣᱟᱹᱲᱚᱜᱼᱟᱭ, ᱛᱚᱵᱮᱭᱮᱱᱟ ᱚᱱᱟ ᱫᱚ ᱦᱩᱭᱩᱜᱼᱟ, ᱩᱪᱟᱹᱲᱚᱜᱼᱟ, ᱛᱚᱵᱮᱭᱮᱱᱟ ᱩᱪᱟᱹᱲᱚᱜᱼᱟ᱾ ᱟᱨ ᱡᱟᱦᱟᱸ ᱟᱨ ᱟᱵᱚ ᱟᱹᱫᱤᱵᱟᱹᱥᱤ ᱵᱟ ᱥᱟᱱᱛᱟᱲ ᱠᱚᱫᱚ ᱵᱤᱥᱮᱥ ᱠᱟᱛᱮ ᱟᱹᱛᱩ ᱫᱤᱥᱚᱢ ᱨᱮ ᱮᱠᱷᱚᱱᱳ ᱱᱚᱣᱟ ᱪᱚᱞ ᱦᱮᱱᱟᱜ ᱜᱮᱭᱟ, ᱮᱠᱫᱚᱢ ᱵᱟᱝ ᱵᱩᱡᱷᱟᱹᱣ ᱪᱟᱵᱟ ᱟᱠᱟᱱᱟ, ᱠᱷᱚᱫᱟ᱾ ᱚᱱᱟ ᱠᱷᱚᱫᱟ ᱨᱮ ᱧᱮᱞ ᱟᱠᱟᱱᱟ ᱡᱮ ᱚᱱᱟ ᱥᱩᱭ ᱛᱮ ᱟᱫᱚ ᱢᱤᱫ ᱦᱚᱲ ᱠᱷᱚᱫᱟ ᱯᱚᱨ ᱥᱚᱸᱜᱮ ᱥᱚᱸᱜᱮ ᱜᱮ ᱟᱨᱚ ᱡᱟᱦᱟᱸᱭ ᱠᱩᱲᱤ ᱦᱚᱯᱚᱱ ᱠᱚ ᱫᱩᱲᱩᱵ ᱟᱠᱟᱱᱟ ᱥᱮ ᱠᱚᱲᱟ ᱦᱚᱯᱚᱱ ᱠᱚ ᱫᱩᱲᱩᱵ ᱟᱠᱟᱱᱟ, ᱢᱤᱫ ᱦᱚᱲᱟᱜ ᱠᱷᱚᱫᱟ ᱢᱩᱪᱟᱹᱫ ᱯᱚᱨ ᱜᱮ ᱟᱨ ᱢᱤᱫ ᱦᱚᱲ ᱠᱚ ᱠᱷᱚᱫᱟᱭᱮᱭᱟ᱾ ᱟᱫᱚ ᱪᱮᱫ? ᱛᱟᱦᱞᱮ ᱧᱮᱞ ᱮᱱᱟ ᱡᱮ ᱚᱱᱟ ᱥᱩᱭ ᱫᱚ ᱵᱟᱝ ᱥᱳᱫᱷᱚᱱ ᱠᱟᱛᱮᱫ ᱫᱚ ᱟᱨ ᱢᱤᱫ ᱦᱚᱲ ᱠᱚ ᱤᱭᱟᱹ ᱠᱮᱫᱮ ᱠᱷᱟᱱ, ᱠᱷᱚᱫᱟ ᱠᱮᱫᱮ ᱠᱷᱟᱱ ᱫᱚ ᱢᱤᱫ ᱦᱚᱲᱟᱜ ᱢᱟᱭᱟᱢ ᱟᱨ ᱢᱤᱫ ᱦᱚᱲᱟᱜ ᱢᱟᱭᱟᱢ ᱨᱮ ᱩᱪᱟᱹᱲ ᱫᱟᱲᱮᱭᱟᱜᱼᱟ᱾ ᱡᱩᱫᱤ ᱚᱱᱠᱟ ᱚᱠᱚᱭ ᱢᱟᱲᱟᱝ ᱛᱮᱠᱚ ᱠᱷᱚᱫᱟ ᱠᱮᱫᱮᱭᱟ, ᱩᱱᱤᱭᱟᱜ ᱡᱩᱫᱤ ᱮᱰᱥ ᱵᱷᱟᱭᱨᱟᱥ ᱛᱟᱦᱮᱱ ᱠᱷᱟᱱ, ᱥᱮ ᱮᱰᱥ ᱨᱮ ᱡᱩᱫᱤ ᱨᱳᱜᱽ ᱛᱟᱦᱮᱱ ᱠᱷᱟᱱ, ᱛᱟᱦᱞᱮ ᱫᱚᱥᱟᱨ ᱫᱷᱟᱣ ᱚᱠᱚᱭ ᱠᱚ ᱠᱷᱚᱫᱟ ᱠᱮᱫᱮᱭᱟ, ᱩᱱᱤ ᱴᱷᱮᱱ ᱩᱪᱟᱹᱲ ᱫᱟᱲᱮᱭᱟᱜᱼᱟ᱾ ᱟᱪᱪᱷᱟ, ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱱᱚᱣᱟ ᱮᱰᱥ ᱟᱡᱟᱨ ᱠᱤ ᱡᱚᱴᱮᱫ ᱩᱪᱟᱹᱲ ᱟᱡᱟᱨ ᱠᱟᱱᱟ? ᱵᱟᱝ, ᱡᱚᱴᱮᱫ ᱩᱪᱟᱹᱲ ᱫᱚ ᱵᱟᱝ ᱠᱟᱱᱟ᱾ ᱡᱮ ᱱᱚᱣᱟ ᱫᱚ ᱢᱤᱫᱴᱟᱝ ᱟᱵᱚᱱᱟᱜ ᱥᱟᱫᱷᱟᱨᱚᱱ ᱢᱤᱫᱴᱟᱝ ᱵᱷᱩᱞ ᱫᱷᱟᱨᱚᱱᱟ ᱦᱮᱱᱟᱜᱼᱟ, ᱡᱮ ᱮᱴᱟᱜ ᱠᱚ ᱟᱡᱟᱨ ᱠᱚ, ᱢᱤᱫ ᱵᱟᱨ ᱟᱡᱟᱨ ᱞᱮᱠᱟ ᱠᱷᱳᱜ ᱛᱮ ᱵᱟ ᱡᱚᱴᱮᱫ ᱛᱮ ᱵᱟ ᱢᱤᱫᱴᱷᱮᱱ ᱫᱩᱲᱩᱵ ᱛᱮ ᱵᱟ ᱢᱤᱫᱴᱷᱮᱱ ᱡᱚᱢ ᱧᱩ ᱛᱮ ᱥᱮ ᱢᱤᱫᱴᱷᱮᱱ ᱥᱠᱩᱞ ᱠᱚᱞᱮᱡᱽ ᱨᱮ ᱪᱟᱞᱟᱣ ᱛᱮ ᱵᱟ ᱚᱯᱷᱤᱥ ᱨᱮ ᱵᱟ ᱢᱤᱫᱴᱟᱝ ᱠᱚᱢᱯᱤᱭᱩᱴᱟᱨ ᱵᱟ ᱴᱟᱭᱤᱯ ᱨᱮ ᱵᱟ ᱡᱟᱦᱟᱸ ᱜᱮ ᱡᱚᱴᱮᱫ ᱛᱮᱫᱚ ᱵᱟᱝ ᱦᱩᱭᱩᱜᱼᱟ᱾ ᱵᱟ ᱢᱤᱫᱴᱟᱝ ᱵᱟᱥ ᱴᱨᱮᱱ ᱨᱮ ᱢᱤᱫ ᱦᱚᱲᱮ ᱥᱟᱵ ᱟᱠᱟᱱᱟ, ᱚᱱᱟ ᱦᱟᱛᱚᱨ ᱨᱮ ᱡᱩᱫᱤᱧ ᱥᱟᱵᱟ, ᱵᱟᱝ, ᱚᱱᱠᱟ ᱛᱮᱫᱚ ᱵᱟᱝ ᱦᱩᱭᱩᱜᱼᱟ᱾ ᱚᱱᱟ ᱫᱚ ᱡᱚᱛᱚᱠᱷᱚᱱ ᱯᱚᱨᱡᱚᱱᱛᱚ ᱢᱤᱫ ᱦᱚᱲᱟᱜ ᱢᱟᱭᱟᱢ ᱟᱨ ᱢᱤᱫ ᱦᱚᱲᱟᱜ ᱢᱟᱭᱟᱢ ᱨᱮ ᱵᱟᱝ ᱢᱮᱥᱟᱜᱼᱟ᱾ ᱡᱟᱦᱟᱸᱭ ᱦᱚᱲᱟᱜ ᱡᱩᱫᱤ ᱮᱰᱥ ᱦᱩᱭᱩᱜᱼᱟ, HIV virus ᱧᱟᱢᱚᱜᱼᱟ ᱥᱮ ᱛᱟᱦᱮᱱᱟ, ᱩᱱᱤ ᱦᱚᱲᱟᱜ ᱡᱮ HIV virus ᱢᱮᱱᱟᱜᱼᱟ ᱥᱮ ᱮᱰᱥ ᱟᱡᱟᱨ ᱦᱩᱭ ᱟᱠᱟᱱᱟ, ᱪᱤᱠᱟᱹᱛᱮᱭ ᱵᱩᱡᱟ? ᱢᱟᱱᱮ ᱱᱚᱣᱟ ᱨᱮᱱᱟᱜ ᱪᱤᱱᱦᱟᱹ ᱠᱚᱫᱚ ᱪᱮᱫ? ᱪᱤᱱᱦᱟᱹ ᱠᱚᱫᱚ ᱟᱹᱰᱤ ᱠᱚᱴᱷᱤᱱ ᱜᱮᱭᱟ᱾ ᱟᱫᱚ ᱱᱚᱣᱟ ᱨᱮᱱᱟᱜ ᱥᱤᱢᱴᱚᱢ ᱟᱨ ᱴᱤᱵᱤ ᱨᱮᱱᱟᱜ ᱥᱟᱭᱤᱱ ᱥᱤᱢᱴᱚᱢ ᱯᱨᱟᱭ ᱢᱤᱫ ᱜᱮᱭᱟ᱾ ᱚᱱᱟ ᱠᱷᱟᱹᱛᱤᱨ ᱛᱮ ᱟᱹᱰᱤ ᱥᱚᱢᱚᱭ ᱚᱱᱟ ᱫᱚ ᱵᱷᱩᱞ ᱪᱤᱠᱤᱛᱥᱟ ᱦᱩᱭ ᱜᱚᱫᱚᱜ ᱠᱟᱱ ᱜᱮᱭᱟ᱾ ᱱᱚᱣᱟ ᱦᱚᱸ ᱧᱮᱞᱚᱜᱼᱟ ᱡᱮ ᱩᱱᱤ ᱮᱰᱥ ᱚᱠᱚᱭᱟᱜ ᱦᱩᱭ ᱟᱠᱟᱱ ᱛᱟᱭᱟ, ᱩᱱᱤ ᱫᱚ ᱵᱟᱹᱭ ᱵᱟᱹᱭ ᱛᱮ ᱨᱚᱜᱟᱜ ᱟᱭ, ᱳᱡᱚᱱ ᱠᱚᱢᱚᱜ ᱛᱟᱭᱟ, ᱟᱨ ᱯᱳᱭᱞᱳ ᱫᱚᱭ ᱨᱩᱣᱟᱹᱜᱼᱟ, ᱛᱟᱨᱯᱚᱨᱮ ᱞᱟᱡ ᱠᱚ ᱦᱟᱹᱥᱩᱭᱮᱭᱟ, ᱦᱚᱴᱚᱜ ᱵᱟᱨ ᱫᱷᱟᱨᱮ, ᱦᱟᱛᱞᱟᱜ ᱨᱮ ᱟᱨ ᱠᱩᱪᱠᱤ ᱨᱮ ᱚᱸᱰᱮ ᱜᱩᱴᱞᱤ ᱞᱮᱠᱟ ᱦᱩᱭ ᱟᱛᱟᱭᱟ᱾ ᱤᱱᱟᱹ ᱵᱮᱜᱚᱨ ᱫᱩᱨᱵᱚᱞᱮ ᱵᱩᱡᱷᱟᱹᱣᱟ᱾ ᱦᱮᱸ, ᱫᱩᱨᱵᱚᱞᱮ ᱵᱩᱡᱷᱟᱹᱣᱟ᱾ ᱞᱟᱸᱜᱟᱭ ᱵᱩᱡᱷᱟᱹᱣᱟ᱾ ᱫᱚᱢᱮ᱾ ᱠᱟᱹᱢᱤ ᱫᱟᱲᱮ ᱵᱟᱝ ᱛᱟᱦᱮᱱ ᱛᱟᱭᱟ᱾ ᱵᱟᱝ ᱛᱟᱦᱮᱱ ᱛᱟᱭᱟ᱾ ᱟᱫᱚ ᱚᱱᱟ ᱫᱚ ᱱᱚᱣᱟ ᱡᱟᱦᱟᱸ ᱞᱮᱠᱟᱱ ᱥᱟᱭᱤᱱ ᱥᱤᱢᱴᱚᱢ ᱟᱨ ᱴᱤᱵᱤ ᱨᱮᱱᱟᱜ ᱥᱟᱭᱤᱱ ᱥᱤᱢᱴᱚᱢ ᱮᱠᱤ ᱜᱮᱭᱟ᱾ ᱚᱱᱟᱛᱮ, ᱟᱪᱪᱷᱟ, ᱯᱳᱭᱞᱳ ᱨᱮᱫᱚ ᱟᱹᱛᱩ ᱫᱤᱥᱚᱢ ᱨᱮ ᱵᱤᱥᱮᱥ ᱠᱟᱛᱮ ᱡᱟᱦᱟᱸᱭ ᱱᱚᱝᱠᱟ ᱡᱩᱫᱤ ᱱᱚᱝᱠᱟ ᱨᱩᱣᱟᱹ ᱟᱡᱟᱨᱮ ᱵᱩᱡᱷᱟᱹᱣᱟ, ᱟᱫᱚ ᱰᱟᱠᱛᱟᱨ ᱠᱚᱴᱷᱮᱱ ᱠᱚ ᱪᱟᱞᱟᱣ ᱞᱮᱱᱠᱷᱟᱱ ᱜᱮ ᱥᱟᱫᱷᱟᱨᱚᱱ ᱨᱟᱱ ᱠᱚ ᱮᱢᱟ ᱠᱚᱣᱟ, ᱵᱟᱝ ᱠᱚ ᱵᱷᱟᱜᱮ ᱞᱮᱱᱠᱷᱟᱱ ᱫᱚ ᱟᱫᱚ ᱴᱤᱵᱤ ᱨᱮᱱᱟᱜ ᱠᱚ ᱪᱤᱠᱤᱛᱥᱟ ᱨᱮᱱᱟᱜ ᱠᱚ ᱪᱮᱥᱴᱟᱭᱟ᱾ ᱩᱱᱫᱚ ᱴᱤᱵᱤ ᱯᱚᱨᱤᱠᱠᱷᱟ ᱨᱮ ᱧᱮᱞᱚᱜᱼᱟ ᱡᱮ ᱚᱱᱟ ᱴᱤᱵᱤ ᱟᱡᱟᱨ ᱨᱮᱱᱟᱜ ᱠᱳᱱᱳ ᱡᱤᱵᱟᱱᱩ ᱵᱟᱝ ᱧᱟᱢᱚᱜᱼᱟ᱾ ᱢᱤᱫ ᱵᱟᱨ ᱪᱟᱸᱫᱚ ᱮᱠᱤ ᱵᱷᱟᱵᱮ ᱪᱤᱠᱤᱛᱥᱟ ᱯᱚᱨ ᱦᱚᱸ ᱡᱩᱫᱤ ᱱᱚᱣᱟ ᱴᱤᱵᱤ ᱟᱡᱟᱨ ᱨᱮᱱᱟᱜ ᱡᱩᱫᱤ ᱵᱟᱝ ᱧᱟᱢᱚᱜᱼᱟ, ᱛᱚᱠᱷᱚᱱ ᱥᱚᱱᱫᱮᱦᱚ ᱦᱩᱭᱩᱜᱼᱟ ᱡᱮ ᱱᱚᱣᱟ ᱫᱚ ᱮᱰᱥ ᱟᱡᱟᱨ ᱠᱟᱱᱟ ᱢᱮᱱᱛᱮ᱾ ᱞᱟᱹᱭᱟᱠᱚ ᱮᱰᱥ ᱟᱡᱟᱨ ᱡᱩᱫᱤ ᱡᱟᱦᱟᱸᱭᱟᱜ ᱦᱩᱭᱩᱜᱼᱟ, ᱩᱱᱤᱭᱟᱜ ᱫᱚ ᱡᱤᱭᱚᱱ ᱢᱩᱪᱟᱹᱫ ᱮᱱᱟ᱾ ᱛᱤᱱᱟᱹᱜ ᱥᱟᱹᱨᱤᱭᱟ ᱱᱚᱣᱟ ᱠᱟᱛᱷᱟ? ᱦᱮᱸ, ᱥᱟᱹᱨᱤ ᱫᱚ ᱥᱟᱹᱨᱤ ᱜᱮᱭᱟ, ᱛᱚᱵᱮ ᱦᱩᱭ ᱜᱚᱫ ᱟᱠᱟᱱᱟ ᱢᱮᱱᱛᱮ, ᱡᱤᱭᱚᱱ ᱢᱩᱪᱟᱹᱫ ᱮᱱᱟ ᱢᱮᱱᱛᱮ ᱩᱱᱟᱹᱜ ᱵᱚᱛᱚᱨ ᱨᱮᱱᱟᱜ ᱫᱚ ᱠᱳᱱᱳ ᱠᱟᱨᱚᱱ ᱵᱟᱹᱱᱩᱜᱼᱟ᱾ ᱠᱟᱨᱚᱱ ᱦᱩᱭ ᱯᱚᱨ ᱮᱰᱥ ᱡᱟᱦᱟᱸᱭ ᱡᱩᱫᱤ ᱥᱟᱹᱨᱤ ᱜᱮ ᱦᱩᱭ ᱠᱟᱱ ᱛᱟᱭ ᱠᱷᱟᱱ ᱨᱮᱦᱚᱸ, ᱩᱱᱤ ᱫᱚ 10 ᱠᱷᱚᱱᱟᱜ 15 ᱵᱚᱪᱷᱚᱨ ᱫᱷᱟᱹᱵᱤᱡ ᱫᱚ ᱵᱟᱧᱪᱟᱣ ᱫᱚᱭ ᱛᱟᱦᱮᱱ ᱠᱟᱱ ᱜᱮᱭᱟ ᱦᱟᱸᱜ᱾ ᱟᱫᱚ ᱚᱱᱟ ᱥᱟᱶᱛᱮ ᱡᱩᱫᱤ ᱪᱤᱠᱤᱛᱥᱟ ᱦᱩᱭᱩᱜᱼᱟ, ᱛᱟᱦᱞᱮ ᱮᱦᱚᱵ ᱥᱟᱶᱛᱮ ᱡᱟᱦᱟᱸ ᱨᱚᱠᱚᱢ ᱨᱩᱣᱟᱹ, ᱞᱟᱸᱜᱟ ᱠᱤᱝᱵᱟ ᱚᱱᱱᱟᱱᱱᱚ ᱡᱮ ᱥᱚᱢᱚᱥᱛᱚ ᱥᱟᱭᱤᱱ ᱥᱤᱢᱴᱚᱢ, ᱚᱱᱟ ᱠᱚᱫᱚ ᱟᱫᱚ ᱛᱟᱦᱮᱱ ᱨᱮᱦᱚᱸ, ᱟᱫᱚ ᱩᱱᱤ ᱫᱚ ᱦᱟᱸᱜ ᱠᱷᱟᱹᱱᱤᱠᱴᱟ ᱫᱚ ᱱᱚᱨᱢᱟᱞ ᱞᱟᱭᱤᱯᱷ ᱥᱮ ᱥᱟᱵᱷᱟᱵᱤᱠ ᱡᱤᱵᱚᱱ ᱫᱚ ᱦᱟᱸᱜ ᱮ ᱡᱟᱯᱚᱱᱮᱫ ᱜᱮᱭᱟ, ᱠᱤᱱᱛᱩ ᱢᱩᱪᱟᱹᱫ ᱫᱚ ᱦᱚᱭᱛᱳ ᱩᱱᱟᱹᱜ ᱫᱚ ᱵᱟᱝ ᱵᱷᱟᱜᱤᱜᱼᱟ᱾ ᱟᱪᱪᱷᱟ, ᱡᱷᱚᱛᱚ ᱦᱟᱥᱯᱟᱛᱟᱞ ᱨᱮᱜᱮ ᱮᱰᱥ ᱟᱡᱟᱨ ᱨᱮᱱᱟᱜ ᱴᱨᱤᱴᱢᱮᱱᱴ ᱦᱩᱭᱩᱜᱼᱟ, ᱪᱤᱠᱤᱛᱥᱟ ᱦᱩᱭᱩᱜᱼᱟ? ᱡᱷᱚᱛᱚ ᱦᱟᱥᱯᱟᱛᱟᱞ ᱫᱚ ᱵᱟᱝᱟ, ᱛᱚᱵᱮ ᱥᱚᱨᱠᱟᱨ ᱡᱟᱦᱟᱸ ᱠᱚ ᱵᱮᱵᱚᱥᱛᱷᱟ ᱠᱟᱜᱼᱟ, ᱥᱴᱮᱴ ᱡᱮᱱᱟᱨᱮᱞ, ᱢᱚᱦᱚᱠᱩᱢᱟ ᱦᱟᱥᱯᱟᱛᱟᱞ, ᱡᱮᱞᱟ ᱦᱟᱥᱯᱟᱛᱟᱞ ᱮᱵᱚᱝ ᱢᱮᱰᱤᱠᱮᱞ ᱠᱚᱞᱮᱡᱽ, ᱱᱚᱣᱟ ᱠᱚᱨᱮ ᱫᱚ ᱟᱯᱟᱛᱚᱛᱚ ᱦᱮᱱᱟᱜ ᱜᱮᱭᱟ᱾ ᱮᱰᱥ ᱟᱞᱚ ᱦᱩᱭᱩᱜ ᱢᱟ, ᱟᱹᱰᱤ ᱵᱚᱛᱚᱨᱟᱱᱟᱜ ᱟᱡᱟᱨ ᱠᱟᱱᱟ, ᱮᱛᱚᱦᱚᱵ ᱨᱮᱜᱮᱢ ᱞᱟᱹᱭ ᱟᱠᱟᱫ ᱛᱟᱵᱚᱱᱟ, ᱮᱰᱥ ᱟᱞᱚ ᱦᱩᱭᱩᱜ ᱢᱟ, ᱚᱱᱟ ᱨᱮᱱᱟᱜ ᱯᱟᱱᱛᱷᱟ ᱚᱠᱟ ᱠᱚ ᱦᱩᱭ ᱫᱟᱲᱮᱭᱟᱜᱼᱟ? ᱮᱰᱥ ᱡᱩᱫᱤ ᱟᱞᱚ ᱦᱩᱭᱩᱜ ᱢᱟ, ᱡᱮᱦᱮᱛᱩ ᱵᱚᱱ ᱞᱟᱹᱭ ᱠᱮᱜᱼᱟ ᱡᱮ ᱱᱚᱣᱟ ᱫᱚ ᱢᱟᱭᱟᱢ ᱛᱟᱞᱟ ᱛᱮᱜᱮ ᱦᱤᱡᱩᱜ ᱠᱟᱱᱟ, ᱡᱟᱛᱮ ᱢᱟᱭᱟᱢ ᱛᱟᱞᱟᱛᱮ ᱟᱞᱚ ᱦᱤᱡᱩᱜ ᱢᱟ, ᱚᱱᱠᱟᱱ ᱯᱟᱱᱛᱷᱟ ᱜᱮ ᱟᱵᱚ ᱡᱩᱫᱤ ᱵᱚ ᱠᱟᱹᱢᱤᱭᱟ, ᱛᱟᱦᱚᱞᱮ ᱠᱷᱟᱱ ᱜᱮ ᱮᱰᱥ ᱵᱟᱝ ᱦᱤᱡᱩᱜᱼᱟ᱾ ᱛᱚ ᱯᱳᱭᱞᱳ ᱫᱚᱵᱚ ᱞᱟᱹᱭ ᱠᱟᱜᱼᱟ ᱡᱮ ᱢᱮᱞᱟ ᱢᱮᱥᱟ ᱫᱚ ᱪᱮᱫ? ᱟᱫᱚ ᱟᱹᱛᱩ ᱫᱤᱥᱚᱢ ᱨᱮᱫᱚ ᱯᱟᱛᱟ ᱯᱚᱨᱚᱵᱽ, ᱦᱟᱴ ᱵᱟᱡᱟᱨ, ᱚᱱᱟ ᱠᱚ ᱪᱟᱞᱟᱣ ᱠᱟᱛᱮᱫ ᱟᱵᱚ ᱟᱹᱫᱤᱵᱟᱹᱥᱤ ᱫᱚ, ᱵᱤᱥᱮᱥ ᱥᱟᱱᱛᱟᱲ ᱠᱚᱫᱚ ᱟᱹᱰᱤ ᱥᱚᱢᱚᱭ ᱠᱚ ᱠᱚᱲᱟ ᱠᱩᱲᱤ ᱠᱚ ᱢᱮᱞᱟ ᱢᱮᱥᱟᱜ ᱠᱟᱱ ᱜᱮᱭᱟ᱾ ᱟᱫᱚ ᱚᱱᱟ ᱡᱟᱛᱮ ᱟᱞᱚ ᱦᱩᱭᱩᱜ ᱢᱟ, ᱡᱩᱫᱤ ᱠᱚᱲᱟ ᱠᱩᱲᱤ ᱡᱩᱫᱤ ᱥᱚᱛᱚᱨᱠᱚ ᱛᱟᱦᱮᱱᱟ, ᱥᱮ ᱟᱠᱚ ᱛᱮᱜᱮ ᱠᱚ ᱵᱩᱡᱟ ᱡᱮ ᱵᱟᱝᱟ ᱱᱚᱝᱠᱟ ᱫᱚ ᱟᱹᱛᱷᱟᱹᱣᱲᱤ ᱡᱩᱫᱤ ᱵᱚ ᱢᱮᱞᱟ ᱢᱮᱥᱟᱭᱟ, ᱛᱟᱦᱚᱞᱮ ᱱᱚᱣᱟ ᱟᱡᱟᱨ ᱦᱩᱭ ᱫᱟᱲᱮᱭᱟᱜᱼᱟ, ᱛᱟᱦᱚᱞᱮ ᱠᱷᱟᱱ ᱜᱮ ᱱᱚᱣᱟ ᱫᱚ ᱟᱹᱰᱤᱴᱟ ᱴᱮᱠᱟᱣ ᱫᱟᱨᱟᱢ ᱜᱟᱱᱚᱜᱼᱟ᱾ ᱚᱱᱟ ᱵᱮᱜᱚᱨ ᱮᱛᱚᱦᱚᱵ ᱜᱮ ᱡᱟᱦᱟᱸ ᱠᱟᱛᱷᱟ ᱞᱟᱝ ᱞᱟᱹᱭ ᱠᱮᱫᱟ, ᱚᱱᱟ ᱫᱟᱹᱲᱭᱟᱹ ᱦᱚᱭᱚ ᱥᱮ ᱦᱳᱭ᱾ ᱚᱱᱟ ᱠᱚᱦᱚᱸ, ᱚᱱᱟ ᱠᱚ ᱦᱟᱛᱟᱣ ᱢᱟᱲᱟᱝ ᱥᱮ ᱫᱟᱹᱲᱭᱟᱹ ᱦᱚᱭᱚ ᱢᱟᱲᱟᱝ ᱡᱟᱦᱟᱸᱭ ᱫᱟᱹᱲᱭᱟᱹ ᱦᱚᱭᱚ ᱦᱚᱭᱚᱭᱮᱫᱟ, ᱩᱱᱤ ᱥᱟᱞᱟᱜ ᱜᱟᱞᱢᱟᱨᱟᱣ ᱡᱮ ᱟᱢ ᱡᱟᱦᱟᱸ ᱵᱞᱮᱰ ᱮᱢ ᱵᱮᱣᱦᱟᱨ ᱠᱮᱫᱟ, ᱚᱱᱟ ᱫᱚ ᱱᱟᱣᱟ ᱵᱞᱮᱰ ᱜᱮ ᱤᱢᱟᱹᱧ ᱢᱮ᱾ ᱵᱞᱮᱰ ᱜᱮ ᱦᱩᱭ ᱞᱟᱹᱠ ᱠᱟᱱᱟ᱾ ᱰᱟᱠᱛᱟᱨ ᱢᱩᱨᱢᱩ, ᱞᱟᱹᱭ ᱛᱟᱵᱚᱱ ᱢᱮ, ᱦᱚᱸᱜᱼᱚᱭ ᱡᱮ ᱮᱰᱥ ᱟᱡᱟᱨ, ᱱᱚᱣᱟ ᱫᱚ ᱥᱚᱦᱚᱨ ᱵᱟᱡᱟᱨ ᱨᱮ ᱡᱟᱹᱥᱛᱤ ᱧᱮᱞᱚᱜᱼᱟ ᱥᱮ ᱟᱹᱛᱩ ᱫᱤᱥᱚᱢ ᱨᱮ ᱡᱟᱹᱥᱛᱤ ᱧᱮᱞᱚᱜᱼᱟ, ᱟᱢᱟᱜ ᱦᱩᱫᱤᱥ ᱛᱮ? ᱟᱫᱚ ᱱᱚᱣᱟ ᱫᱚ ᱦᱟᱸᱜ ᱮᱢᱱᱤ ᱛᱮ ᱢᱚᱱᱮ ᱦᱩᱭᱩᱜᱼᱟ ᱡᱮ ᱥᱚᱦᱚᱨ ᱨᱮᱜᱮ ᱡᱟᱹᱱᱤᱡ ᱪᱚ ᱵᱮᱥᱤ, ᱟᱹᱛᱩ ᱨᱮᱫᱚ ᱵᱟᱝᱟ᱾ ᱫᱚ ᱱᱤᱛᱚᱜ ᱫᱚ ᱦᱟᱸᱜ ᱚᱱᱠᱟᱱ ᱪᱤᱛᱟᱹᱨ ᱫᱚ ᱵᱟᱝ ᱧᱮᱞ ᱧᱟᱢᱚᱜ ᱠᱟᱱ ᱜᱮᱭᱟ᱾ ᱟᱨ ᱱᱤᱛᱚᱜ ᱫᱚ ᱟᱹᱛᱩ ᱫᱤᱥᱚᱢ ᱨᱮᱱ ᱟᱫᱚ ᱱᱟᱢᱟᱞ ᱠᱟᱹᱢᱤ ᱥᱮ ᱡᱟᱦᱟᱱᱟᱜ ᱨᱳᱡᱽᱜᱟᱨ ᱞᱟᱹᱜᱤᱫ ᱫᱚ ᱟᱫᱚ ᱵᱟᱨᱦᱮ ᱠᱚ ᱪᱟᱞᱟᱜ ᱠᱟᱱᱟ, ᱵᱤᱥᱮᱥ ᱠᱟᱛᱮ ᱢᱚᱦᱟᱨᱟᱥᱴᱨᱚ, ᱫᱤᱞᱞᱤ, ᱵᱳᱢᱵᱟᱭ᱾ ᱟᱫᱚ ᱚᱱᱛᱮ ᱪᱟᱞᱟᱣ ᱠᱟᱛᱮᱫ ᱟᱫᱚ ᱯᱟᱞᱮᱱ ᱜᱮ ᱡᱩᱫᱤ ᱠᱚ ᱢᱮᱞᱟ ᱢᱮᱥᱟᱜ ᱠᱟᱱ ᱠᱷᱟᱱ, ᱟᱫᱚ ᱨᱳᱜᱽ ᱟᱡᱟᱨ ᱫᱚ ᱚᱱᱛᱮ ᱜᱮ ᱡᱮᱦᱮᱛᱩ ᱡᱟᱹᱥᱛᱤ ᱠᱟᱭᱛᱮ ᱦᱮᱱᱟᱜᱼᱟ, ᱟᱫᱚ ᱚᱱᱟᱛᱮ ᱚᱱᱟ ᱨᱳᱜᱽ ᱫᱚ ᱟᱹᱛᱩ ᱫᱤᱥᱚᱢ ᱨᱮᱦᱚᱸ ᱥᱚᱢᱟᱱ ᱵᱷᱟᱵᱮ ᱵᱚᱨᱚᱝ ᱵᱮᱥᱤ ᱜᱮ ᱪᱮᱫ ᱪᱚ ᱩᱪᱟᱹᱲ ᱦᱤᱡᱩᱜ ᱠᱟᱱᱟ ᱢᱮᱱᱛᱮ ᱟᱭ ᱩᱢᱟᱹᱱᱚᱜ ᱠᱟᱱᱟ᱾ ᱛᱟᱦᱚᱞᱮ ᱠᱷᱟᱱ ᱟᱢᱟᱜ ᱥᱟᱸᱫᱮᱥ ᱚᱠᱟ ᱞᱮᱠᱟ ᱦᱩᱭ? ᱟᱢ ᱪᱮᱫ ᱮᱢ ᱞᱟᱹᱭᱟ ᱮᱰᱥ ᱟᱡᱟᱨ ᱵᱟᱵᱚᱫ ᱛᱮ ᱥᱚᱪᱮᱛᱚᱱᱚᱛᱟ ᱟᱹᱜᱩ ᱞᱟᱹᱜᱤᱫ, ᱥᱚᱛᱚᱨ ᱦᱚᱪᱚ ᱠᱚ ᱞᱟᱹᱜᱤᱫ ᱰᱟᱠᱛᱟᱨ ᱦᱤᱥᱟᱹᱵ ᱛᱮ ᱚᱠᱟ ᱞᱮᱠᱟᱱ ᱥᱟᱸᱫᱮᱥ ᱮᱢ ᱮᱢ ᱛᱟᱵᱚᱱᱟ? ᱟᱫᱚ ᱡᱮᱦᱮᱛᱩ ᱱᱚᱣᱟ ᱫᱚ ᱡᱷᱚᱛᱚ ᱠᱷᱚᱱᱟᱜ ᱟᱹᱰᱤ ᱵᱚᱛᱚᱨᱟᱱ ᱨᱳᱜᱽ ᱠᱟᱱᱟ, ᱡᱮᱦᱮᱛᱩ ᱱᱚᱣᱟ ᱮᱰᱥ ᱯᱷᱟᱹᱨᱭᱟᱹᱜᱼᱟ ᱚᱱᱠᱟᱱ ᱨᱟᱱ ᱟᱹᱣᱨᱤ ᱜᱮ ᱛᱮᱭᱟᱨᱚᱜᱼᱟ ᱫᱷᱟᱹᱨᱛᱤ ᱨᱮᱜᱮ᱾ ᱮᱰᱥ ᱦᱩᱭ ᱞᱮᱱᱠᱷᱟᱱ ᱟᱫᱚ ᱵᱟᱧᱪᱟᱣ ᱨᱮᱱᱟᱜ ᱟᱫᱚ ᱠᱳᱱᱳ ᱦᱚᱨ ᱜᱮ ᱵᱟᱹᱱᱩᱜᱼᱟ᱾ ᱟᱫᱚ ᱱᱚᱣᱟ ᱢᱚᱱᱮ ᱫᱚᱦᱚ ᱠᱟᱛᱮᱫ ᱡᱟᱦᱟᱸᱭ ᱵᱟᱨᱦᱮ ᱪᱟᱞᱟᱜ ᱟᱨ ᱟᱹᱛᱩ ᱨᱮ ᱛᱟᱦᱮᱱ ᱟᱨ ᱥᱚᱦᱚᱨ ᱵᱟᱡᱟᱨ ᱱᱟᱜᱟᱨ ᱨᱮ ᱡᱟᱦᱟᱸ ᱨᱮᱜᱮ ᱛᱟᱦᱮᱱ, ᱡᱟᱦᱟᱸᱭ ᱥᱟᱶ ᱢᱮᱞᱟ ᱢᱮᱥᱟ ᱠᱤᱝᱵᱟ ᱨᱩᱜᱤ ᱡᱚᱠᱷᱚᱱ ᱟᱡ ᱡᱟᱦᱟᱸᱭ ᱡᱩᱫᱤ ᱢᱟᱭᱟᱢ ᱮᱢ ᱦᱩᱭᱩᱜᱼᱟ, ᱱᱚᱣᱟ ᱠᱟᱛᱷᱟ ᱡᱩᱫᱤ ᱢᱚᱱᱮ ᱛᱟᱦᱮᱱ ᱛᱟᱭᱟ ᱡᱮ ᱮᱰᱥ ᱢᱤᱫ ᱫᱷᱟᱣ ᱦᱩᱭ ᱞᱮᱱᱠᱷᱟᱱ ᱟᱫᱚ ᱩᱯᱟᱹᱭ ᱵᱟᱹᱱᱩᱜᱼᱟ, ᱛᱟᱦᱚᱞᱮ ᱩᱱᱤ ᱦᱚᱲ ᱫᱚ ᱟᱡ ᱛᱮᱜᱮ ᱥᱚᱛᱚᱨᱚᱜᱼᱟᱭ ᱮᱵᱚᱝ ᱚᱱᱠᱟ ᱯᱟᱱᱛᱷᱟ ᱜᱮ ᱦᱟᱛᱟᱣᱟᱭ᱾ ᱡᱟᱦᱟᱸᱭ ᱥᱟᱶ ᱵᱟᱭ ᱢᱮᱞᱟ ᱢᱮᱥᱟᱜᱼᱟ, ᱟᱨ ᱨᱩᱜᱤᱭᱟᱜ ᱢᱟᱭᱟᱢ ᱟᱹᱜᱩ ᱡᱚᱠᱷᱚᱱ ᱩᱱᱤ ᱰᱟᱠᱛᱟᱨᱮ ᱢᱮᱛᱟᱭᱟ ᱡᱮ, "ᱵᱟᱹᱵᱩ, ᱚᱱᱟ ᱢᱟᱭᱟᱢ ᱨᱮ ᱮᱰᱥ ᱦᱮᱱᱟᱜᱼᱟ ᱥᱮ ᱵᱟᱝ ᱯᱚᱨᱤᱠᱠᱷᱟ ᱠᱟᱛᱮ ᱧᱮᱞ ᱢᱮ᱾" ᱟᱹᱰᱤ ᱱᱟᱯᱟᱭ ᱥᱟᱸᱫᱮᱥ ᱮᱢ ᱞᱟᱹᱭ ᱠᱮᱫ ᱛᱟᱵᱚᱱᱟ ᱰᱟᱠᱛᱟᱨ ᱥᱨᱚᱵᱚᱱ ᱪᱚᱱᱫᱨᱚ ᱢᱩᱨᱢᱩ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮᱫ ᱮᱰᱥ ᱟᱡᱟᱨ ᱵᱟᱵᱚᱫ ᱛᱮ ᱜᱚᱱᱚᱝ ᱟᱱᱟᱜ ᱠᱟᱛᱷᱟ ᱠᱚᱭ ᱞᱟᱹᱭᱟᱫ ᱵᱚᱱᱟ᱾ ᱰᱟᱠᱛᱟᱨ ᱢᱩᱨᱢᱩ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱮᱰᱥ ᱟᱡᱟᱨ ᱵᱟᱵᱚᱫ ᱛᱮ ᱰᱟᱠᱛᱟᱨ ᱥᱨᱚᱵᱚᱱ ᱪᱚᱱᱫᱨᱚ ᱢᱩᱨᱢᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱦᱮᱢᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱚᱣᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱸᱡᱚᱢ ᱠᱮᱫ ᱛᱟᱵᱚᱱᱟᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾